ᱛᱮᱦᱮᱧ ᱫᱚ ᱱᱟᱦᱟᱜ ᱮᱛᱚᱦᱚᱵ ᱨᱮ ᱠᱟᱹᱴᱤᱡ ᱵᱚᱱ ᱧᱮᱞᱟ ᱚᱞᱪᱤᱠᱤ ᱨᱮᱱᱟᱜ ᱛᱤ ᱛᱮ ᱩᱥᱟᱹᱨᱟ ᱚᱞ, ᱤᱱᱟᱹ ᱥᱟᱶᱛᱮ ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱ ᱛᱟᱵᱚᱱᱟ, ᱩᱱᱠᱩ ᱠᱚ ᱞᱟᱹᱜᱤᱫ ᱛᱮ ᱠᱟᱹᱴᱤᱡ ᱠᱟᱹᱴᱤᱡ ᱟᱹᱲᱟᱹ ᱥᱮ ᱠᱟᱹᱴᱤᱡ ᱠᱟᱹᱴᱤᱡ ᱣᱟᱨᱰ, ᱚᱱᱟ ᱠᱚ ᱟᱵᱚ ᱚᱠᱟ ᱞᱮᱠᱟ ᱢᱤᱢᱤᱫᱴᱟᱝ ᱚᱞ ᱛᱮ ᱚᱱᱟ ᱠᱚ ᱢᱤᱢᱤᱫᱴᱟᱝ ᱟᱹᱲᱟᱹ ᱥᱮ ᱢᱤᱢᱤᱫᱴᱟᱝ ᱥᱚᱵᱫᱚ ᱟᱵᱚ ᱚᱠᱟ ᱞᱮᱠᱟ ᱵᱚᱱ ᱜᱟᱞᱟᱝ ᱜᱟᱵᱟᱱᱮᱜᱼᱟ, ᱚᱱᱟ ᱵᱚᱱ ᱧᱮᱞᱟ᱾ ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱ ᱛᱟᱵᱚᱱᱟ, ᱩᱱᱠᱩ ᱠᱚ ᱞᱟᱹᱜᱤᱫ᱾ ᱤᱱᱟᱹ ᱛᱟᱭᱚᱢ ᱯᱟᱹᱨᱥᱤ ᱯᱚᱦᱟ ᱟᱨ ᱯᱟᱹᱨᱥᱤ ᱚᱯᱟᱜ ᱱᱟᱦᱟᱜ ᱱᱚᱣᱟ ᱟᱵᱚ ᱥᱮᱠᱮᱱᱰ ᱤᱭᱟᱹ ᱨᱮᱵᱚᱱ ᱧᱮᱞᱟ᱾ ᱮᱛᱚᱦᱚᱵ ᱨᱮᱫᱚ ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱᱟ, ᱩᱱᱠᱩ ᱠᱚ ᱵᱟᱠᱷᱨᱟ ᱛᱮ ᱮᱛᱚᱦᱚᱵ ᱠᱷᱚᱱ ᱜᱮ ᱱᱟᱥᱮᱱᱟᱜ ᱤᱧ ᱞᱟᱹᱭ ᱧᱚᱜᱟ ᱱᱟᱦᱟᱜ᱾ ᱞᱟᱦᱟ ᱛᱮᱫᱚᱧ ᱞᱟᱹᱭᱟᱫ ᱵᱚᱱ ᱛᱟᱦᱮᱱ ᱪᱷᱟᱯᱟ ᱚᱞ ᱤᱫᱤ ᱠᱟᱛᱮ, ᱚᱞᱪᱤᱠᱤ ᱨᱮᱱᱟᱜ ᱪᱷᱟᱯᱟ ᱚᱞ, ᱡᱟᱦᱟᱸ ᱛᱮᱫᱚ ᱱᱟᱦᱟᱜ ᱟᱵᱚ ᱪᱷᱟᱯᱟᱭᱟᱵᱚᱱ ᱯᱚᱛᱚᱵ ᱯᱩᱛᱷᱤ ᱠᱚ᱾ ᱟᱨ ᱱᱚᱣᱟ ᱫᱚ ᱦᱩᱭᱩᱜ ᱠᱟᱱᱟ ᱛᱤ ᱛᱮᱭᱟᱜ ᱩᱥᱟᱹᱨᱟ ᱚᱞ, ᱱᱚᱣᱟ ᱫᱚ ᱟᱵᱚ ᱛᱤ ᱛᱮ ᱵᱚᱱ ᱚᱞᱟ, ᱦᱮᱱᱰ ᱨᱟᱭᱴᱤᱝ ᱞᱮᱠᱟ ᱱᱟᱦᱟᱜ᱾ ᱛᱤ ᱛᱮ, ᱚᱞᱪᱤᱠᱤ ᱛᱮ ᱡᱟᱦᱟᱸ ᱛᱤ ᱛᱮᱵᱚᱱ ᱚᱞᱟ, ᱩᱥᱟᱹᱨᱟ ᱥᱟᱺᱦᱤᱡ ᱵᱚᱱ ᱚᱞᱟ, ᱚᱱᱟ ᱞᱟᱹᱜᱤᱫ ᱛᱮ᱾ ᱟᱫᱚ ᱚᱞ ᱠᱚᱫᱚ ᱦᱟᱱᱟ ᱞᱮᱠᱟ ᱜᱮ, ᱛᱤᱱᱟᱹᱜ ᱜᱟᱱ ᱪᱚ ᱱᱟᱥᱮᱱᱟᱜ ᱠᱷᱟᱹᱞᱤ ᱪᱷᱟᱴᱟᱣ ᱫᱷᱟᱨᱟ ᱱᱚᱣᱟ ᱨᱮᱫᱚ ᱢᱮᱱᱟᱜ ᱟᱠᱟᱫᱼᱟ᱾ ᱟᱫᱚ ᱚᱱᱟ ᱦᱚᱸ ᱚᱱᱠᱟ ᱪᱮᱫᱚᱜ ᱛᱟᱵᱚᱱ ᱯᱮ, ᱱᱚᱣᱟ ᱫᱚ ᱛᱤ ᱛᱮ ᱩᱥᱟᱹᱨᱟ ᱚᱞ, ᱛᱤ ᱛᱮ ᱵᱚᱱ ᱚᱞ ᱡᱚᱠᱷᱚᱱ ᱵᱚᱱ ᱵᱮᱵᱚᱦᱟᱨᱟ᱾ ᱟᱨ ᱯᱟᱲᱦᱟᱣ ᱠᱚᱦᱚᱸ ᱢᱟᱲᱟᱝ ᱟᱜ ᱞᱮᱠᱟ ᱜᱮ ᱯᱟᱲᱦᱟᱣ ᱟᱵᱚᱱ᱾ ᱟᱫᱚ ᱮᱱᱦᱚᱸ ᱛᱮᱦᱮᱧ ᱡᱩᱫᱤ ᱚᱱᱠᱟ ᱡᱟᱦᱟᱸᱭ ᱠᱚ ᱢᱤᱫ ᱵᱟᱨ ᱡᱩᱫᱤ ᱱᱟᱣᱟ ᱜᱮᱯᱮ ᱡᱚᱭᱮᱱ ᱟᱠᱟᱫᱼᱟ, ᱮᱱᱠᱷᱟᱱ ᱚᱠᱟ ᱫᱚ ᱱᱟᱦᱟᱜ ᱚᱠᱟ ᱞᱮᱠᱟ ᱵᱚᱱ ᱯᱟᱲᱦᱟᱣᱟ, ᱚᱱᱟ ᱦᱚᱸ ᱱᱟᱥᱮ ᱱᱟᱥᱮᱧ ᱞᱟᱹᱭ ᱛᱚᱨᱟ ᱟᱵᱚᱣᱟ᱾ ᱟᱨ ᱵᱮᱥᱤ ᱫᱚ ᱱᱟᱦᱟᱜ ᱵᱟᱹᱧ ᱞᱟᱹᱭᱟ, ᱟᱹᱰᱤ ᱡᱤᱞᱤᱧ ᱛᱮᱫᱚ ᱵᱟᱹᱧ ᱞᱟᱹᱭᱟ᱾ ᱛᱤ ᱛᱮᱭᱟᱜ ᱩᱥᱟᱹᱨᱟ ᱚᱞ, ᱱᱚᱣᱟ ᱫᱚ ᱚᱞᱪᱤᱠᱤ ᱨᱮᱭᱟᱜ ᱛᱤ ᱛᱮᱭᱟᱜ ᱩᱥᱟᱹᱨᱟ ᱚᱞ, ᱤᱱᱟᱹ ᱴᱷᱤᱠᱟᱹᱭ ᱛᱟᱵᱚᱱ ᱯᱮ᱾ ᱟᱨ ᱞᱮᱸᱜᱟ ᱠᱷᱚᱱ ᱡᱚᱡᱚᱢ ᱯᱟᱦᱴᱟ ᱵᱚᱱ ᱯᱟᱲᱦᱟᱣᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱱ, ᱩᱭ, ᱮ, ᱮᱯ, ᱮᱰ, ᱮᱱ, ᱮᱲ, ᱳ, ᱳᱴ, ᱚᱯ, ᱚᱝ, ᱚᱦ᱾ ᱱᱚᱝᱠᱟ ᱱᱚᱣᱟ ᱫᱚᱵᱚᱱ ᱯᱟᱲᱦᱟᱣᱟ᱾ ᱦᱟᱱᱟ ᱡᱟᱦᱟᱸ ᱟᱵᱚ ᱪᱷᱟᱯᱟ ᱚᱞ ᱡᱟᱦᱟᱸ ᱞᱮᱠᱟ ᱵᱚᱱ ᱯᱟᱲᱦᱟᱣᱮᱫᱼᱟ, ᱱᱚᱣᱟ ᱦᱚᱸ ᱚᱱᱠᱟ ᱜᱮᱵᱚᱱ ᱯᱟᱲᱦᱟᱣᱟ᱾ ᱯᱟᱲᱦᱟᱣ ᱠᱚᱫᱚ ᱠᱷᱟᱹᱞᱤ ᱚᱞ ᱨᱮ ᱱᱟᱦᱟᱜ ᱱᱟᱥᱮ ᱛᱤᱱᱟᱹᱝ ᱜᱟᱱ ᱠᱟᱹᱴᱤᱡ ᱪᱷᱟᱴᱟᱣ ᱫᱷᱟᱨᱟ ᱚᱞᱚᱜ ᱠᱟᱱᱟ, ᱚᱱᱟ ᱫᱚ ᱯᱮ ᱚᱞ ᱞᱮᱠᱷᱟᱱ ᱫᱚ ᱦᱟᱸᱜ ᱯᱮ ᱚᱱᱟ ᱫᱚ ᱚᱞ ᱛᱮ ᱜᱟᱱᱚᱜ ᱜᱮᱭᱟ᱾ ᱚᱱᱟ ᱠᱟᱹᱴᱤᱡ ᱪᱮᱫᱚᱜ ᱛᱟᱵᱚᱱ ᱯᱮ᱾ ᱟᱨ ᱡᱩᱫᱤ ᱚᱠᱚᱭ ᱠᱷᱚᱱᱟᱜ ᱚᱠᱟ ᱯᱟᱦᱴᱟ ᱠᱷᱚᱱ ᱚᱠᱟ ᱥᱮᱫ ᱵᱚᱱ ᱠᱟᱹᱲᱵᱩᱝᱟ, ᱚᱱᱟ ᱵᱟᱯᱮ ᱜᱟᱱ ᱠᱷᱟᱱ ᱫᱚ ᱚᱱᱟ ᱦᱚᱸ ᱞᱟᱹᱭ ᱯᱮ᱾ ᱚᱱᱟ ᱠᱚᱨᱮᱱᱟᱜ ᱦᱚᱸ ᱢᱮᱱᱟᱜᱼᱟ ᱵᱷᱤᱰᱤᱭᱳ ᱠᱚ, ᱚᱱᱟ ᱠᱚᱨᱮ ᱠᱷᱚᱱ ᱧᱮᱞ ᱠᱟᱛᱮ ᱟᱯᱮ ᱯᱮ ᱪᱮᱫ ᱫᱟᱲᱮᱭᱟᱜᱼᱟ᱾ ᱟᱫᱚ ᱚᱱᱟ ᱡᱟᱦᱟᱱᱟᱜ ᱟᱵᱚ 30 ᱜᱚᱴᱟᱝ ᱥᱮ 30ᱴᱤ ᱚᱞ ᱡᱟᱦᱟᱸ ᱛᱟᱦᱮᱱ ᱠᱟᱱᱟ ᱚᱞ ᱪᱤᱠᱤ, ᱚᱱᱟ ᱵᱟᱨ ᱦᱟᱹᱴᱤᱧ ᱨᱮ ᱦᱟᱹᱴᱤᱧᱚᱜ ᱠᱟᱱᱟ᱾ ᱱᱚᱜᱼᱚ ᱱᱚᱝᱠᱟ ᱱᱚᱰᱮ ᱡᱟᱦᱟᱸ ᱵᱟᱨᱭᱟ ᱵᱟᱠᱥᱚ ᱨᱤᱧ ᱫᱚᱦᱚ ᱟᱠᱟᱫᱼᱟ, ᱞᱮᱸᱜᱟ ᱯᱟᱦᱴᱟ ᱨᱮ ᱡᱟᱦᱟᱸ ᱪᱮᱛᱟᱱ ᱠᱷᱚᱱ ᱞᱟᱛᱟᱨ ᱢᱤᱫᱴᱟᱝ ᱡᱤᱞᱤᱧ ᱛᱮ ᱵᱟᱠᱥᱚ ᱯᱮ ᱧᱮᱞ ᱧᱟᱢᱮᱜᱼᱟ, ᱚᱱᱟ ᱫᱚ ᱦᱩᱭᱩᱜ ᱠᱟᱱᱟ ᱨᱟᱦᱟ ᱟᱲᱟᱝ ᱚᱞ ᱥᱮ ᱵᱷᱟᱣᱮᱞᱥ᱾ ᱱᱚᱣᱟ ᱱᱟᱦᱟᱜ ᱚ, ᱟ, ᱤ, ᱩ, ᱮ, ᱳ᱾ ᱱᱚᱣᱟ ᱫᱚ ᱦᱩᱭᱩᱜ ᱠᱟᱱᱟ ᱵᱷᱟᱣᱮᱞᱥ, ᱨᱟᱦᱟ ᱟᱲᱟᱝ ᱚᱞ᱾ ᱟᱨ ᱡᱚᱡᱚᱢ ᱯᱟᱦᱴᱟ ᱨᱮ ᱡᱟᱦᱟᱸ ᱢᱟᱨᱟᱝ ᱫᱷᱟᱨᱟ ᱵᱚᱠᱥ ᱨᱮᱵᱚᱱ ᱧᱮᱞᱮᱜᱼᱟ ᱚᱞ ᱠᱚ, ᱱᱚᱰᱮ ᱫᱚ ᱦᱩᱭᱩᱜ ᱠᱟᱱᱟ 24ᱴᱤ ᱛᱟᱦᱮᱱᱟ, 24 ᱜᱚᱴᱟᱝ ᱛᱟᱦᱮᱱᱟ᱾ ᱚᱱᱟ ᱫᱚ ᱦᱩᱭᱩᱜ ᱠᱟᱱᱟ ᱠᱮᱪᱮᱫ ᱟᱲᱟᱝ ᱚᱞ ᱥᱮ ᱠᱚᱱᱥᱚᱱᱮᱱᱴᱥ᱾ ᱱᱚᱣᱟ ᱥᱩᱢᱩᱝ ᱛᱮᱫᱚ ᱟᱹᱲᱟᱹ ᱫᱚ ᱵᱟᱝᱜᱮ ᱵᱮᱱᱟᱜᱼᱟ᱾ ᱠᱮᱪᱮᱫ ᱟᱲᱟᱝ ᱚᱞ ᱠᱚ ᱥᱩᱢᱩᱝ ᱛᱮᱫᱚ ᱟᱵᱚ ᱡᱟᱦᱟᱸ ᱵᱚ ᱟᱲᱟᱝ ᱦᱚᱪᱚᱭᱮᱫᱼᱟ ᱢᱤᱢᱤᱫᱴᱟᱝ ᱟᱹᱲᱟᱹ ᱥᱮ ᱢᱤᱢᱤᱫᱴᱟᱝ ᱥᱚᱵᱫᱚ, ᱣᱟᱨᱰ, ᱚᱱᱟ ᱫᱚ ᱵᱟᱝ ᱚᱞ ᱜᱟᱱᱚᱜᱼᱟ᱾ ᱱᱚᱣᱟ ᱠᱚᱨᱮᱱᱟᱜ ᱞᱮᱸᱜᱟ ᱯᱟᱦᱴᱟ ᱵᱟᱠᱷᱟᱱ ᱡᱚᱡᱚᱢ ᱯᱟᱦᱴᱟ ᱨᱮ ᱱᱚᱰᱮ ᱡᱟᱦᱟᱸ ᱨᱟᱦᱟ ᱟᱲᱟᱝ ᱧᱮᱞᱚᱜ ᱠᱟᱱᱟ, ᱚᱱᱟ ᱠᱚ ᱢᱤᱢᱤᱫᱴᱟᱝ ᱵᱟᱹᱭᱥᱟᱹᱣ ᱞᱮ ᱮᱱᱟᱝ ᱜᱮ ᱚᱱᱟ ᱨᱮᱱᱟᱜ ᱟᱲᱟᱝ ᱫᱚ ᱦᱤᱡᱩᱜᱼᱟ᱾ ᱟᱫᱚ ᱱᱚᱣᱟ ᱠᱚᱫᱚ ᱱᱟᱦᱟᱜ ᱟᱵᱚ ᱠᱮᱪᱮᱫ ᱟᱲᱟᱝ ᱚᱞ ᱵᱚᱱ ᱢᱮᱛᱟᱜ ᱠᱟᱱᱟ᱾ ᱟᱫᱚ ᱚᱠᱚᱭ ᱞᱟᱦᱟ ᱛᱮᱱᱟᱜ ᱠᱞᱟᱥ ᱠᱚᱨᱮ ᱯᱮ ᱛᱟᱦᱮᱸ ᱠᱟᱱᱟ ᱥᱮ ᱵᱟᱯᱮ ᱛᱟᱦᱮᱸ ᱠᱟᱱᱟ, ᱚᱱᱟ ᱢᱟ ᱱᱟᱜ ᱵᱟᱝ ᱴᱷᱤᱠᱟᱹᱜ ᱠᱟᱱᱟ, ᱚᱠᱚᱭ ᱠᱚ ᱱᱟᱣᱟ ᱜᱮᱯᱮ ᱡᱚᱭᱮᱱ ᱟᱠᱟᱫ ᱠᱷᱟᱱ᱾ ᱛᱚᱵᱮ ᱱᱚᱣᱟ ᱫᱚ ᱠᱮᱪᱮᱫ ᱟᱲᱟᱝ ᱚᱞ ᱠᱟᱱᱟ᱾ ᱟᱨ ᱱᱚᱣᱟ ᱦᱚᱸ ᱟᱨᱦᱚᱸ ᱯᱩᱱ ᱵᱷᱟᱜᱽ ᱨᱮ ᱦᱟᱹᱴᱤᱧᱚᱜᱼᱟ᱾ ᱱᱚᱣᱟ ᱠᱮᱪᱮᱫ ᱟᱲᱟᱝ ᱚᱞ ᱠᱚ ᱟᱡᱟᱜ ᱟᱲᱟᱝ ᱞᱮᱠᱟᱛᱮ ᱯᱩᱱ ᱵᱷᱟᱜᱽ ᱨᱮ ᱦᱟᱹᱴᱤᱧᱚᱜᱼᱟ᱾ ᱪᱮᱫᱟᱜ ᱥᱮ ᱱᱚᱰᱮ ᱟᱵᱚ ᱵᱚᱱ ᱧᱮᱞᱮᱜᱼᱟ, ᱡᱟᱦᱟᱸ ᱞᱮᱠᱟ ᱨᱟᱦᱟ ᱟᱲᱟᱝ ᱚᱞ ᱪᱮᱛᱟᱱ ᱠᱷᱚᱱ ᱞᱟᱛᱟᱨ ᱛᱩᱨᱩᱭ ᱜᱚᱴᱟᱝ ᱚᱞ, ᱚᱱᱟ ᱢᱤᱫᱴᱟᱝ ᱫᱷᱟᱹᱲ ᱨᱮ ᱢᱮᱱᱟᱜᱼᱟ᱾ ᱚᱱᱠᱟᱜᱮ ᱱᱚᱰᱮ ᱱᱚᱣᱟ ᱠᱮᱪᱮᱫ ᱟᱲᱟᱝ ᱚᱞ ᱠᱚᱨᱮ ᱪᱮᱛᱟᱱ ᱠᱷᱚᱱ ᱞᱟᱛᱟᱨ ᱯᱩᱱᱭᱟᱹ ᱫᱷᱟᱹᱲ ᱢᱮᱱᱟᱜᱼᱟ᱾ ᱱᱚᱰᱮ ᱡᱩᱫᱤ ᱟᱵᱚ ᱵᱚᱱ ᱧᱮᱞ ᱧᱟᱢᱟ, ᱯᱩᱱᱭᱟᱹ ᱫᱷᱟᱹᱲ ᱪᱮᱛᱟᱱ ᱠᱷᱚᱱ ᱞᱟᱛᱟᱨ ᱱᱚᱜᱼᱚᱭ ᱢᱮᱱᱟᱜ ᱟᱠᱟᱫᱼᱟ ᱠᱮᱪᱮᱫ ᱟᱲᱟᱝ ᱚᱞ ᱠᱚ ᱵᱷᱤᱛᱨᱤ ᱨᱮ᱾ ᱟᱫᱚ ᱚᱱᱟ ᱫᱚ ᱱᱚᱣᱟ ᱠᱮᱪᱮᱫ ᱟᱲᱟᱝ ᱚᱞ ᱠᱚ ᱟᱨᱦᱚᱸ ᱯᱩᱱᱭᱟᱹ ᱦᱟᱹᱴᱤᱧ ᱨᱮ ᱦᱟᱹᱴᱤᱧᱚᱜᱼᱟ ᱟᱡᱟᱜ ᱟᱲᱟᱝ ᱞᱮᱠᱟᱛᱮ᱾ ᱮᱛᱚᱦᱚᱵ ᱨᱮ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ ᱚᱞ᱾ ᱱᱚᱰᱮ ᱠᱷᱚᱱᱟᱜ ᱚᱱᱟ ᱚᱛ, ᱟᱠ, ᱤᱥ, ᱩᱪ, ᱮᱯ, ᱚᱴ᱾ ᱱᱚᱣᱟ ᱠᱚᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ ᱚᱞ᱾ ᱤᱱᱟᱹ ᱛᱟᱭᱚᱢ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ, ᱱᱚᱜᱼᱚ ᱱᱚᱰᱮ᱾ ᱚ, ᱟᱡ, ᱤᱡ, ᱩᱡ, ᱮᱰ, ᱚᱯ᱾ ᱱᱚᱣᱟ ᱠᱚᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ ᱚᱞ᱾ ᱟᱨ ᱤᱱᱟᱹ ᱛᱟᱭᱚᱢ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ᱾ ᱚᱝ, ᱟᱢ, ᱤᱧ, ᱩᱱ, ᱮᱱ, ᱚᱝ᱾ ᱱᱚᱣᱟ ᱠᱚᱫᱚ ᱦᱩᱭᱩᱜ ᱠᱟᱱᱟ ᱡᱚᱛᱚ ᱨᱟᱲᱟᱝ ᱠᱮᱪᱮᱫ ᱟᱲᱟᱝ ᱚᱞ᱾ ᱟᱨ ᱢᱩᱪᱟᱹᱫ ᱨᱮᱫᱚ ᱦᱩᱭᱩᱜ ᱠᱟᱱᱟ ᱪᱮᱛᱟᱱ ᱠᱷᱚᱱ ᱞᱟᱛᱟᱨ ᱡᱮᱛᱨᱮᱫ ᱠᱮᱪᱮᱫ ᱟᱲᱟᱝ ᱚᱞ᱾ ᱚᱞ, ᱟᱹᱣ, ᱟᱣ, ᱤᱨ, ᱩᱭ, ᱮᱲ, ᱚᱯ᱾ ᱱᱚᱣᱟ ᱠᱚᱫᱚ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ ᱚᱞ᱾ ᱡᱟᱦᱟᱸᱭ ᱠᱚ ᱢᱟᱱᱮ ᱥᱴᱩᱰᱮᱱᱴ ᱠᱚ ᱦᱩᱭᱩᱜᱼᱟ ᱟᱨ ᱵᱟᱝᱠᱷᱟᱱ ᱪᱮᱫᱚᱜ ᱡᱚᱝ ᱞᱮᱠᱟᱛᱮ ᱨᱮᱦᱚᱸ ᱱᱚᱣᱟ ᱠᱚ ᱡᱚᱛᱚ ᱟᱜᱮ ᱴᱷᱤᱠᱟᱹ ᱠᱟᱜ ᱯᱮ᱾ ᱪᱮᱫᱟᱜ ᱥᱮ ᱟᱯᱮ ᱯᱮ ᱪᱮᱫ ᱞᱮᱱᱠᱷᱟᱱ ᱫᱚ ᱟᱨᱚ ᱡᱟᱦᱟᱸᱭ ᱠᱚᱯᱮ ᱞᱟᱹᱭ ᱫᱟᱲᱮᱭᱟᱠᱚᱣᱟ ᱚᱠᱟ ᱫᱚ ᱚᱠᱟ ᱠᱟᱱᱟ ᱢᱮᱱᱛᱮ᱾ ᱮᱱᱠᱷᱟᱱ ᱱᱚᱜᱼᱚᱭ ᱱᱚᱝᱠᱟ ᱨᱟᱦᱟ ᱟᱲᱟᱝ ᱚᱞ, ᱠᱮᱪᱮᱫ ᱟᱲᱟᱝ ᱚᱞ, ᱟᱨ ᱱᱚᱣᱟ ᱠᱮᱪᱮᱫ ᱟᱲᱟᱝ ᱚᱞ ᱯᱩᱱᱭᱟᱹ, ᱯᱩᱱ ᱦᱟᱹᱴᱤᱧ ᱨᱮ ᱦᱟᱹᱴᱤᱧᱚᱜ ᱠᱟᱱᱟ ᱪᱮᱛᱟᱱ ᱠᱷᱚᱱ ᱞᱟᱛᱟᱨ, ᱚᱱᱟ ᱦᱚᱸᱧ ᱞᱟᱹᱭᱟᱫ ᱵᱚᱱᱟ᱾ ᱚᱠᱚᱭ ᱠᱚ ᱱᱟᱜ ᱡᱩᱫᱤ ᱵᱟᱯᱮ ᱴᱷᱤᱠᱟᱹᱭᱮᱫ ᱠᱷᱟᱱ ᱫᱚ ᱚᱱᱟ ᱛᱟᱭᱚᱢ ᱛᱮ ᱞᱟᱹᱭ ᱛᱟᱵᱚᱱ ᱯᱮ᱾ ᱛᱟᱨᱯᱚᱨᱮ ᱚᱦᱚᱫ ᱞᱟᱜᱟᱣ ᱨᱮᱱᱟᱜ ᱡᱟᱦᱟᱸ ᱢᱤᱫᱴᱟᱝ ᱢᱮᱱᱟᱜ ᱟᱠᱟᱫ, ᱚᱦᱚᱫ ᱫᱚ ᱚᱱᱟ ᱡᱟᱦᱟᱸ ᱛᱟᱹᱯᱩᱜ ᱠᱮᱪᱮᱫ ᱟᱲᱟᱝ ᱚᱞᱤᱧ ᱞᱟᱹᱭ ᱠᱮᱭᱟ ᱱᱚᱜᱼᱚ ᱱᱚᱰᱮ, ᱠᱮᱪᱮᱫ ᱟᱲᱟᱝ ᱚᱞ ᱠᱚ ᱢᱩᱫᱽᱨᱮ ᱥᱮᱠᱮᱱᱰ ᱞᱟᱭᱤᱱ ᱪᱮᱛᱟᱱ ᱠᱷᱚᱱ ᱞᱟᱛᱟᱨ, ᱫᱚᱥᱟᱨ ᱫᱟᱹᱲ ᱪᱮᱛᱟᱱ ᱠᱷᱚᱱ ᱞᱟᱛᱟᱨ, ᱚᱱᱟ ᱫᱚ ᱟᱵᱚ ᱫᱚ ᱠᱮᱪᱮᱫ ᱟᱲᱟᱝ ᱚᱞ ᱵᱚᱱ ᱢᱮᱛᱟᱜ ᱠᱟᱱᱟ᱾ ᱳ, ᱟᱡ, ᱩᱫ ᱟᱨ ᱚᱫ᱾ ᱱᱚᱰᱮ ᱡᱚᱛᱚ ᱛᱮ ᱛᱩᱨᱩᱭ ᱜᱚᱴᱟᱝ ᱚᱞ ᱢᱮᱱᱟᱜᱼᱟ᱾ ᱛᱩᱨᱩᱭ ᱜᱚᱴᱟᱝ ᱚᱞ ᱠᱚᱨᱮ ᱯᱩᱱᱭᱟᱹ ᱚᱞ ᱫᱚ ᱱᱟᱦᱟᱜ ᱛᱟᱹᱯᱩᱜ ᱜᱮ ᱟᱲᱟᱝᱚᱜ ᱠᱟᱱᱟ, ᱳ, ᱟᱡ, ᱩᱫ, ᱚᱫ᱾ ᱟᱫᱚ ᱱᱚᱜᱼᱚ ᱱᱚᱣᱟ ᱠᱚ ᱟᱵᱚ ᱟᱹᱲᱟᱹ ᱨᱮ ᱯᱟᱨᱦᱟᱲ ᱦᱚᱪᱚᱭ ᱞᱟᱹᱜᱤᱫ ᱛᱮ ᱚᱱᱟ ᱠᱚᱨᱮ ᱚᱦᱚᱫ ᱵᱚᱱ ᱞᱟᱜᱟᱣᱟ᱾ ᱚᱠᱟ ᱚᱠᱟ ᱟᱹᱲᱟᱹ ᱠᱚᱨᱮ ᱱᱚᱣᱟ ᱚᱞ ᱠᱚ ᱯᱟᱨᱦᱟᱲᱚᱜᱼᱟ, ᱚᱸᱰᱮ ᱚᱸᱰᱮ ᱚᱦᱚᱫ ᱵᱚᱱ ᱞᱟᱜᱟᱣᱟ᱾ ᱟᱨ ᱚᱱᱠᱟ ᱟᱹᱰᱤ ᱟᱹᱰᱤ ᱥᱚᱵᱫᱚ ᱢᱮᱱᱟᱜ ᱛᱟᱵᱚᱱᱟ ᱡᱟᱦᱟᱸ ᱠᱚᱨᱮ ᱫᱚ ᱚᱱᱟ ᱟᱹᱲᱟᱹ ᱠᱚᱫᱚ ᱛᱟᱹᱯᱩᱜ ᱜᱮ ᱟᱲᱟᱝᱚᱜᱼᱟ, ᱚᱱᱟ ᱠᱷᱟᱹᱛᱤᱨ ᱛᱮ ᱚᱱᱟ ᱠᱚᱨᱮ ᱚᱦᱚᱫ ᱵᱟᱝ ᱞᱟᱜᱟᱛᱚᱜᱼᱟ᱾ ᱟᱨ ᱱᱚᱰᱮ ᱤᱦ ᱟᱨ ᱮᱲ, ᱱᱚᱣᱟ ᱫᱚ ᱛᱟᱹᱯᱩᱜ ᱠᱮᱪᱮᱫ ᱟᱲᱟᱝ ᱚᱞ ᱛᱷᱚᱠ ᱨᱮᱱᱟᱜ ᱚᱞ ᱦᱩᱭ ᱠᱟᱛᱮ ᱨᱮᱦᱚᱸ ᱱᱚᱣᱟ ᱵᱟᱨᱭᱟ ᱫᱚ ᱯᱟᱨᱦᱟᱲ ᱜᱮᱵᱚᱱ ᱟᱲᱟᱝ ᱦᱚᱪᱚᱭᱟ, ᱡᱟᱦᱟᱸ ᱠᱷᱟᱹᱛᱤᱨ ᱛᱮ ᱛᱟᱭᱚᱢ ᱫᱟᱨᱟᱢ ᱦᱟᱸᱜ ᱛᱤᱱ ᱡᱚᱦᱚᱜ ᱟᱵᱚ ᱟᱹᱲᱟᱹ ᱠᱚᱵᱚᱱ ᱜᱟᱵᱟᱱᱟ, ᱱᱚᱜᱼᱚ ᱱᱚᱣᱟ ᱵᱟᱨᱭᱟ ᱨᱮᱫᱚ ᱚᱦᱚᱫ ᱫᱚ ᱢᱚᱴᱷᱮ ᱵᱟᱝ ᱞᱟᱜᱟᱛᱚᱜᱼᱟ᱾ ᱱᱚᱣᱟ ᱵᱟᱨᱭᱟ ᱨᱮᱦᱚᱸ ᱵᱟᱝ ᱞᱟᱜᱟᱛᱚᱜᱼᱟ᱾ ᱟᱨ ᱱᱚᱰᱮ ᱡᱟᱦᱟᱸ ᱜᱮ ᱢᱮᱱᱟᱜᱼᱟ, ᱨᱟᱦᱟ ᱟᱲᱟᱝ ᱚᱞ ᱦᱩᱭᱩᱜ ᱥᱟᱶᱛᱮ ᱟᱨ ᱱᱚᱰᱮ ᱡᱟᱦᱟᱸ ᱜᱮ ᱮᱴᱟᱜ ᱚᱞ ᱠᱚ ᱢᱮᱱᱟᱜᱼᱟ, ᱚᱱᱟ ᱠᱚᱨᱮ ᱦᱚᱸ ᱚᱦᱚᱫ ᱫᱚ ᱢᱚᱴᱷᱮ ᱜᱮ ᱵᱟᱝ ᱡᱟᱯᱟᱜᱚᱜᱼᱟ᱾ ᱡᱟᱦᱟᱸ ᱛᱤᱥᱚᱜ ᱡᱟᱦᱟᱸᱭ ᱚᱱᱠᱟ ᱟᱹᱲᱟᱹ ᱠᱚᱯᱮ ᱚᱞ ᱡᱚᱦᱚᱜ, ᱡᱩᱫᱤ ᱚ, ᱟᱡ, ᱩᱫ ᱟᱨ ᱚᱵ ᱪᱷᱟᱲᱟ ᱠᱟᱛᱮ ᱮᱴᱟᱜ ᱚᱞ ᱠᱚᱨᱮ ᱡᱩᱫᱤ ᱟᱯᱮ ᱚᱦᱚᱫ ᱯᱮ ᱞᱟᱜᱟᱣᱮᱜᱼᱟ, ᱱᱚᱜᱼᱚ ᱱᱚᱣᱟ ᱚᱦᱚᱫ, ᱱᱚᱜᱼᱚ ᱱᱚᱣᱟ, ᱱᱚᱣᱟ ᱫᱚ ᱚᱦᱚᱫ ᱵᱚ ᱢᱮᱛᱟᱜ ᱠᱟᱱᱟ᱾ ᱮᱱᱠᱷᱟᱱ ᱩᱱ ᱡᱚᱦᱚᱜ ᱫᱚ ᱟᱯᱮ ᱱᱤᱡᱮ ᱛᱮᱜᱮ ᱴᱷᱤᱠᱟᱹᱭ ᱯᱮ ᱡᱮ ᱡᱩᱫᱤ ᱮᱴᱟᱜ ᱚᱞ ᱠᱚᱨᱮ ᱯᱮ ᱡᱟᱯᱟᱜᱮᱜᱼᱟ, ᱚᱱᱟ ᱫᱚ ᱵᱷᱩᱞᱚᱜᱼᱟ, ᱵᱷᱩᱞ ᱜᱮ᱾ ᱡᱩᱫᱤ ᱟᱯᱮ ᱚᱞ ᱡᱚᱦᱚᱜ ᱡᱟᱯᱟᱜ ᱥᱟᱱᱟᱭᱮᱫ ᱯᱮᱭᱟ, ᱚᱜ ᱨᱮ ᱡᱟᱯᱟᱜᱚᱜᱼᱟ, ᱟᱡ ᱨᱮ ᱡᱟᱯᱟᱜᱚᱜᱼᱟ, ᱩᱫ ᱨᱮ, ᱚᱵ ᱨᱮ, ᱱᱤᱭᱟᱹ ᱯᱩᱱᱭᱟᱹ ᱚᱞ ᱨᱮᱜᱮ ᱡᱟᱯᱟᱜᱚᱜᱼᱟ, ᱱᱚᱣᱟ ᱪᱷᱟᱲᱟ ᱠᱟᱛᱮ ᱟᱨ ᱚᱠᱟ ᱨᱮᱦᱚᱸ ᱵᱟᱝ ᱡᱟᱯᱟᱜᱚᱜᱼᱟ᱾ ᱛᱚᱵᱮ ᱟᱨᱦᱚᱸ ᱚᱱᱟ ᱩᱭᱦᱟᱹᱨ ᱦᱩᱭᱩᱜᱼᱟ, ᱛᱤᱱ ᱡᱚᱦᱚᱜ ᱟᱵᱚ ᱟᱹᱲᱟᱹ ᱵᱚᱱ ᱵᱮᱱᱟᱣᱮᱫᱼᱟ, ᱟᱹᱲᱟᱹ ᱢᱤᱫᱴᱟᱝ ᱵᱚᱱ ᱚᱞᱮᱜᱼᱟ, ᱩᱱ ᱡᱚᱦᱚᱜ ᱚᱱᱟ ᱟᱹᱲᱟᱹ ᱨᱮ ᱱᱚᱣᱟ ᱚᱞ ᱠᱚ ᱢᱮᱱᱟᱜᱼᱟ, ᱟᱨ ᱚᱱᱟ ᱚᱠᱟ ᱞᱮᱠᱟ ᱟᱲᱟᱝᱚᱜ ᱠᱟᱱᱟ, ᱛᱟᱹᱯᱩᱜ ᱜᱮ ᱟᱲᱟᱝᱚᱜ ᱠᱟᱱᱟ ᱥᱮ ᱯᱟᱨᱦᱟᱲ ᱜᱮ ᱟᱲᱟᱝᱚᱜ ᱠᱟᱱᱟ ᱚᱱᱟ ᱟᱹᱲᱟᱹ ᱨᱮ᱾ ᱡᱩᱫᱤ ᱚᱱᱟ ᱟᱹᱲᱟᱹ ᱟᱵᱚ, ᱚᱱᱟ ᱟᱹᱲᱟᱹ ᱨᱮ ᱡᱟᱦᱟᱸ ᱨᱮ ᱚᱜ ᱢᱮᱱᱛᱮ ᱦᱟᱸᱜ ᱚᱜ ᱢᱮᱱᱟᱜᱼᱟ, ᱚᱱᱟ ᱴᱷᱟᱶ ᱨᱮ ᱡᱩᱫᱤ ᱱᱚᱣᱟ ᱯᱟᱨᱦᱟᱲ ᱜᱮ ᱵᱟᱝ ᱟᱲᱟᱝᱚᱜ ᱠᱟᱱᱟ, ᱮᱱᱠᱷᱟᱱ ᱚᱸᱰᱮ ᱫᱚ ᱚᱦᱚᱫ ᱫᱚ ᱵᱟᱝ ᱡᱟᱯᱟᱜᱚᱜᱼᱟ᱾ ᱟᱨ ᱡᱩᱫᱤ ᱚᱸᱰᱮ ᱯᱟᱨᱦᱟᱲ ᱜᱮ ᱟᱲᱟᱝᱚᱜ ᱠᱟᱱᱟ, ᱮᱱᱠᱷᱟᱱ ᱚᱸᱰᱮ ᱫᱚ ᱱᱟᱦᱟᱜ ᱟᱵᱚ ᱚᱦᱚᱫ ᱞᱟᱜᱟᱣ ᱠᱟᱛᱮ ᱚᱱᱟ ᱫᱚᱵᱚ ᱯᱟᱨᱦᱟᱲ ᱦᱚᱪᱚᱭᱮᱭᱟ᱾ ᱢᱤᱫ ᱫᱚ ᱚᱦᱚᱫ ᱛᱮ ᱯᱟᱨᱦᱟᱲᱚᱜᱼᱟ ᱟᱨ ᱵᱟᱝᱠᱷᱟᱱ ᱫᱚ ᱨᱟᱦᱟ ᱟᱲᱟᱝ ᱚᱞ ᱛᱮ ᱯᱟᱨᱦᱟᱲᱚᱜᱼᱟ᱾ ᱱᱚᱜᱼᱚ ᱱᱚᱣᱟ ᱠᱚ ᱡᱟᱦᱟᱸ ᱨᱟᱦᱟ ᱟᱲᱟᱝ ᱢᱮᱱᱟᱜᱼᱟ ᱞᱮᱸᱜᱟ ᱯᱟᱦᱴᱟ ᱨᱮ, ᱚᱱᱟ ᱠᱚᱛᱮ᱾ ᱡᱩᱫᱤ ᱱᱚᱣᱟ ᱛᱟᱹᱯᱩᱜ ᱯᱮᱪᱮᱨ ᱟᱲᱟᱝ ᱚᱞ ᱠᱚᱣᱟᱜ ᱡᱚᱡᱚᱢ ᱯᱟᱦᱴᱟ ᱨᱮ ᱡᱩᱫᱤ ᱨᱟᱦᱟ ᱟᱲᱟᱝ ᱚᱞ ᱡᱟᱦᱟᱸ ᱜᱮ ᱞᱟᱜᱟᱣ ᱮᱱᱟ, ᱮᱱᱠᱷᱟᱱ ᱚᱸᱰᱮ ᱫᱚ ᱚᱦᱚᱫ ᱞᱟᱜᱟᱣ ᱨᱮᱱᱟᱜ ᱞᱟᱹᱠᱛᱤ ᱜᱮ ᱵᱟᱝ ᱠᱟᱱᱟ᱾ ᱪᱮᱫᱟᱜ ᱥᱮ ᱚᱱᱟ ᱨᱮᱱᱟᱜ ᱛᱟᱹᱯᱩᱜ ᱟᱲᱟᱝ ᱫᱚ ᱚᱱᱟ ᱨᱟᱦᱟ ᱟᱲᱟᱝ ᱛᱮᱜᱮ ᱜᱚᱦᱚᱲ ᱛᱩᱫᱟᱭ, ᱯᱟᱨᱦᱟᱲ ᱦᱚᱪᱚᱭᱟᱭ᱾ ᱮᱱᱠᱷᱟᱱ ᱱᱚᱰᱮ ᱱᱤᱭᱟᱹ ᱢᱤᱫᱴᱟᱝ ᱞᱟᱹᱠᱛᱤᱭᱟᱱᱟᱜ ᱠᱟᱛᱷᱟ ᱠᱟᱱᱟ ᱡᱮ ᱚᱦᱚᱫ ᱫᱚ ᱱᱤᱭᱟᱹ ᱯᱩᱱᱭᱟᱹ ᱨᱮᱜᱮ ᱞᱟᱜᱟᱛᱚᱜᱼᱟ᱾ ᱟᱨ ᱤᱱᱟᱹ ᱛᱟᱭᱚᱢ ᱦᱟᱸᱜ ᱡᱟᱦᱟᱸ ᱟᱵᱚ ᱟᱹᱲᱟᱹ ᱜᱟᱵᱟᱱ ᱠᱟᱛᱷᱟ ᱵᱚᱱ ᱠᱟᱛᱷᱟᱭᱮᱜᱼᱟ, ᱮᱱᱠᱷᱟᱱ ᱱᱚᱣᱟ ᱱᱚᱰᱮ ᱫᱚ ᱡᱚᱛᱚ ᱛᱟᱹᱯᱩᱜ, ᱱᱚᱣᱟ ᱠᱚᱫᱚ ᱡᱚᱛᱚ ᱠᱮᱪᱮᱫ ᱟᱲᱟᱝ ᱚᱞ ᱠᱟᱱᱟ᱾ ᱠᱮᱪᱮᱫ ᱟᱲᱟᱝ ᱚᱞ ᱠᱚᱨᱮ, ᱡᱟᱦᱟᱸ ᱜᱮ ᱠᱮᱪᱮᱫ ᱟᱲᱟᱝ ᱚᱞ ᱠᱚᱨᱮ ᱟᱵᱚ ᱚᱠᱟ ᱨᱟᱦᱟ ᱟᱲᱟᱝ ᱵᱚᱱ ᱞᱟᱜᱟᱣᱮᱜᱼᱟ, ᱚᱱᱟ ᱞᱮᱠᱟ ᱛᱮᱜᱮ ᱚᱱᱟ ᱫᱚ ᱟᱲᱟᱝᱚᱜᱼᱟ᱾ ᱡᱩᱫᱤ ᱟᱵᱚ ᱚᱛ ᱨᱮ ᱚ ᱵᱚ ᱞᱟᱜᱟᱣ ᱠᱮᱜᱼᱟ, ᱛᱚ ᱟᱲᱟᱝ ᱮᱱᱟ, ᱚᱛ ᱨᱮ ᱟ ᱵᱚ ᱞᱟᱜᱟᱣ ᱠᱮᱜᱼᱟ, ᱛᱟ ᱟᱲᱟᱝᱚᱜ ᱠᱟᱱᱟ, ᱚᱛ ᱨᱮ ᱤ ᱠᱷᱟᱱ ᱫᱚ ᱛᱤ, ᱚᱛ ᱨᱮ ᱩ, ᱛᱩ, ᱚᱛ ᱨᱮ ᱮ, ᱛᱮ, ᱚᱛ ᱨᱮ ᱳ, ᱛᱚ, ᱱᱚᱜᱼᱚ ᱱᱚᱝᱠᱟ᱾ ᱟᱨ ᱚᱱᱠᱟ ᱜᱮ ᱡᱟᱦᱟᱸ ᱜᱮ ᱠᱮᱪᱮᱫ ᱟᱲᱟᱝ ᱚᱞ ᱢᱮᱱᱟᱜ ᱟᱠᱟᱫᱼᱟ, ᱚᱱᱟ ᱠᱚᱨᱮ ᱡᱟᱦᱟᱸ ᱠᱮᱪᱮᱫ ᱟᱲᱟᱝ ᱚᱞ ᱨᱮᱜᱮ ᱚ ᱡᱩᱫᱤ ᱡᱟᱯᱟᱜ ᱮᱱ ᱠᱷᱟᱱ ᱫᱚ ᱚᱱᱟ ᱫᱚ ᱚᱱᱟ ᱨᱮᱱᱟᱜ ᱚ ᱞᱮᱠᱟ ᱟᱲᱟᱝᱚᱜᱼᱟ, ᱟ ᱠᱷᱟᱱ ᱫᱚ ᱚᱱᱟ ᱨᱮᱱᱟᱜ ᱟ ᱞᱮᱠᱟ ᱟᱲᱟᱝᱚᱜᱼᱟ᱾ ᱚᱱᱮ ᱚᱱᱠᱟ ᱟᱲᱟᱝᱚᱜᱼᱟ᱾ ᱟᱨ ᱪᱮᱫ ᱦᱚᱸ ᱢᱟᱱᱮ ᱠᱚᱱᱯᱷᱤᱭᱩᱡᱽ ᱨᱮᱱᱟᱜ ᱠᱟᱛᱷᱟ ᱜᱮ ᱵᱟᱝ ᱠᱟᱱᱟ ᱡᱮ ᱱᱚᱣᱟ ᱨᱮ ᱚᱧ ᱞᱟᱜᱟᱣ ᱠᱮᱫ ᱠᱷᱟᱱ ᱯᱟᱞᱮ ᱟᱨᱦᱚᱸ ᱮᱴᱟᱜ ᱞᱮᱠᱟ ᱟᱲᱟᱝᱚᱜᱼᱟ᱾ ᱚ ᱢᱮᱱᱟᱜ ᱠᱷᱟᱱ ᱫᱚ ᱚᱱᱟ ᱫᱚ ᱚ ᱞᱮᱠᱟ ᱜᱮ ᱟᱲᱟᱝᱚᱜᱼᱟ᱾ ᱡᱟᱦᱟᱸ ᱞᱮᱠᱟ ᱚᱛ ᱨᱮ ᱚ ᱠᱷᱟᱱ ᱫᱚ ᱛᱚ ᱜᱮ, ᱟᱠ ᱨᱮ ᱚ ᱠᱷᱟᱱ ᱫᱚ ᱠᱚ, ᱤᱥ ᱨᱮ ᱚ ᱠᱷᱟᱱ ᱫᱚ ᱥᱚ, ᱩᱪ ᱨᱮ ᱡᱩᱫᱤ ᱚ ᱡᱟᱯᱟᱜ ᱟᱠᱟᱱᱟ ᱮᱱᱠᱷᱟᱱ ᱫᱚ ᱪᱚ, ᱮᱯ ᱨᱮ ᱚ ᱯᱚ, ᱚᱴ ᱨᱮ ᱚ ᱡᱩᱫᱤ ᱡᱟᱯᱟᱜ ᱟᱠᱟᱱᱟ ᱤᱱᱟᱹ ᱛᱟᱭᱚᱢ ᱢᱮᱱᱟᱜᱼᱟ ᱚ, ᱮᱱᱠᱷᱟᱱ ᱫᱚ ᱚᱱᱟ ᱫᱚ ᱴᱚ ᱟᱲᱟᱝᱚᱜᱼᱟ᱾ ᱤᱱᱟᱹ ᱛᱟᱭᱚᱢ ᱟ ᱠᱷᱟᱱ ᱫᱚ ᱴᱟ, ᱴᱤ, ᱴᱩ, ᱴᱮ, ᱴᱚ, ᱱᱚᱜᱼᱚ ᱱᱚᱝᱠᱟ᱾ ᱤᱱᱠᱟᱹ ᱜᱮ ᱟᱲᱟᱝᱚᱜᱼᱟ, ᱚᱱᱟ ᱠᱷᱚᱱ ᱵᱟᱹᱲᱛᱤ ᱜᱮ ᱟᱨ ᱵᱟᱝ ᱟᱲᱟᱝᱚᱜᱼᱟ, ᱮᱴᱟᱜ ᱞᱮᱠᱟ ᱜᱮ ᱵᱟᱝ ᱟᱲᱟᱝᱚᱜᱼᱟ᱾ ᱤᱝᱞᱤᱥ ᱛᱮ ᱡᱟᱦᱟᱸ ᱞᱮᱠᱟ ᱵᱚᱱ ᱧᱮᱞᱟ, ᱤᱝᱞᱤᱥ ᱛᱮᱫᱚ ᱮ ᱡᱟᱯᱟᱜ ᱠᱟᱛᱮ ᱦᱚᱸ ᱟᱹᱰᱤ ᱞᱮᱠᱟ ᱟᱲᱟᱝᱚᱜᱼᱟ ᱚᱱᱟ᱾ ᱚᱱᱠᱟ ᱫᱚ ᱟᱵᱚᱣᱟᱜ ᱨᱮᱫᱚ ᱵᱟᱝᱟ, ᱟᱵᱚᱣᱟᱜ ᱨᱮᱫᱚ ᱢᱤᱫᱴᱟᱝ ᱡᱟᱦᱟᱸ ᱨᱟᱦᱟ ᱟᱲᱟᱝ ᱢᱮᱱᱟᱜᱼᱟ, ᱤᱱᱟᱹ ᱞᱮᱠᱟ ᱜᱮ ᱟᱲᱟᱝᱚᱜᱼᱟ᱾ ᱟᱫᱚ ᱚᱱᱟᱜᱮ ᱦᱟᱸᱜ ᱱᱚᱰᱮ ᱛᱤᱱᱟᱹᱜ ᱜᱟᱱ ᱟᱹᱲᱟᱹ ᱵᱚᱱ ᱧᱮᱞᱟ, ᱡᱟᱦᱟᱸ ᱫᱚ ᱱᱟᱜ ᱥᱩᱢᱩᱝ ᱨᱟᱦᱟ ᱟᱲᱟᱝ ᱜᱮ ᱱᱚᱣᱟ ᱠᱚᱨᱮ ᱫᱚ ᱢᱮᱱᱟᱜᱼᱟ, ᱢᱟᱱᱮ ᱠᱮᱪᱮᱫ ᱟᱲᱟᱝ ᱨᱮ ᱨᱟᱦᱟ ᱟᱲᱟᱝ, ᱠᱮᱪᱮᱫ ᱟᱲᱟᱝ ᱥᱟᱶ ᱨᱟᱦᱟ ᱟᱲᱟᱝ ᱛᱟᱦᱮᱸ ᱠᱟᱛᱮ ᱚᱠᱟ ᱞᱮᱠᱟ ᱟᱲᱟᱝᱚᱜ ᱠᱟᱱᱟ᱾ ᱢᱤᱫ ᱫᱚ ᱠᱮᱪᱮᱫ ᱟᱲᱟᱝ ᱨᱮᱱᱟᱜ ᱞᱮᱸᱜᱟ ᱯᱟᱦᱴᱟ ᱨᱮ ᱵᱟᱝᱠᱷᱟᱱ ᱡᱚᱡᱚᱢ ᱯᱟᱦᱴᱟ ᱨᱮ᱾ ᱟᱨ ᱱᱚᱰᱮ ᱫᱚ ᱱᱟᱜ ᱴᱩᱰᱟᱹᱜ ᱪᱤᱠᱤ ᱠᱚᱫᱚ ᱵᱟᱝᱜᱤᱧ ᱞᱟᱹᱭ ᱟᱠᱟᱫᱼᱟ, ᱪᱮᱫᱟᱜ ᱥᱮ ᱮᱛᱚᱦᱚᱵ ᱫᱚ ᱟᱵᱚ ᱱᱚᱣᱟ ᱡᱟᱦᱟᱸ ᱥᱤᱢᱯᱤᱞ ᱟᱹᱲᱟᱹ ᱠᱚ, ᱥᱟᱫᱟ ᱟᱹᱲᱟᱹ, ᱡᱟᱦᱟᱸ ᱨᱮᱫᱚ ᱪᱮᱫ ᱴᱩᱰᱟᱹᱜ ᱪᱤᱱᱦᱟᱹ ᱜᱮ ᱵᱟᱹᱱᱩᱜ ᱟᱠᱟᱫᱼᱟ, ᱚᱱᱟ ᱞᱟᱦᱟ ᱛᱮᱵᱚᱱ ᱪᱮᱫᱚᱜᱼᱟ, ᱡᱟᱦᱟᱸᱭ ᱠᱚ ᱱᱟᱣᱟ ᱜᱮᱯᱮ ᱪᱮᱫᱚᱜ ᱠᱟᱱ ᱛᱟᱵᱚᱱᱟ᱾ ᱟᱫᱚ ᱟᱹᱰᱤ ᱩᱥᱟᱹᱨᱟ ᱩᱥᱟᱹᱨᱟ ᱜᱮ ᱛᱮᱦᱮᱧ ᱫᱚᱧ ᱞᱟᱹᱭ ᱤᱫᱤ ᱠᱮᱜᱼᱟ, ᱡᱟᱦᱟᱸᱭ ᱠᱚᱯᱮ ᱱᱟᱣᱟ ᱜᱮ ᱠᱟᱱᱟ ᱯᱟᱞᱮᱱ ᱩᱱᱟᱹᱜ ᱴᱷᱤᱠ ᱥᱟᱺᱦᱤᱡ ᱯᱮ ᱵᱩᱡᱷᱟᱹᱣ ᱟᱠᱟᱫ ᱥᱮ ᱵᱟᱯᱮ ᱵᱩᱡᱷᱟᱹᱣ ᱟᱠᱟᱫ᱾ ᱡᱩᱫᱤ ᱱᱟᱦᱟᱜ ᱡᱟᱦᱟᱸ ᱠᱚᱨᱮ ᱵᱟᱯᱮ ᱵᱩᱡᱷᱟᱹᱣ ᱟᱠᱟᱫ ᱠᱷᱟᱱ ᱫᱚ ᱫᱚᱦᱲᱟ ᱛᱮ ᱞᱟᱹᱭ ᱛᱟᱵᱚᱱ ᱯᱮ, ᱚᱱᱟ ᱟᱨᱚ ᱵᱚᱱ ᱧᱮᱞ ᱫᱩᱥᱨᱟᱹᱭᱟ᱾ ᱪᱮᱫᱟᱜ ᱥᱮ ᱱᱚᱣᱟ ᱨᱤᱯᱤᱴᱮᱰ ᱞᱟᱹᱭᱩᱜ ᱠᱟᱱᱟ ᱥᱮ, ᱮᱱᱠᱷᱟᱱ ᱡᱟᱦᱟᱸᱭ ᱠᱚ ᱨᱤᱯᱤᱴᱮᱰ ᱫᱷᱟᱨᱟ, ᱢᱟᱱᱮ ᱫᱤᱱ ᱫᱷᱟᱨᱟ ᱠᱚ ᱡᱚᱭᱮᱱᱮᱜᱼᱟ ᱠᱚ, ᱩᱱᱠᱩ ᱫᱚ ᱟᱸᱡᱚᱢ ᱟᱹᱲᱤᱥᱚᱜᱼᱟ ᱠᱚ᱾ ᱟᱫᱚ ᱢᱤᱫ ᱵᱟᱨ ᱦᱚᱲ ᱚᱱᱠᱟ ᱱᱟᱣᱟ ᱦᱚᱲ ᱠᱷᱟᱹᱛᱤᱨ ᱛᱮ ᱦᱟᱸᱜ ᱞᱟᱹᱭ ᱦᱩᱭᱩᱜ ᱠᱟᱱᱟ᱾ ᱟᱫᱚ ᱟᱵᱚ ᱚᱱᱟ ᱠᱮᱪᱮᱫ ᱟᱲᱟᱝ ᱚᱞ ᱠᱚᱨᱮ ᱨᱟᱦᱟ ᱟᱲᱟᱝ ᱚᱞ, ᱚ ᱵᱚᱱ ᱞᱟᱜᱟᱣ ᱞᱮᱠᱷᱟᱱ ᱚᱠᱟ ᱞᱮᱠᱟᱱ ᱟᱹᱲᱟᱹ ᱠᱚ ᱵᱮᱱᱟᱜ ᱠᱟᱱᱟ ᱟᱨ ᱚᱱᱟ ᱚᱠᱟ ᱞᱮᱠᱟ ᱟᱲᱟᱝᱚᱜ ᱠᱟᱱᱟ᱾ ᱮᱱᱠᱷᱟᱱ ᱱᱚᱰᱮ ᱠᱮᱪᱮᱫ ᱟᱲᱟᱝ ᱚᱞ ᱫᱚ ᱟᱹᱰᱤ ᱜᱟᱱ ᱢᱮᱱᱟᱜᱼᱟ, ᱛᱚᱵᱮ ᱚᱱᱟ ᱠᱮᱪᱮᱫ ᱟᱲᱟᱝ ᱚᱞ ᱠᱚᱨᱮ ᱢᱤᱫ ᱫᱚ ᱞᱮᱸᱜᱟ ᱯᱟᱦᱴᱟ ᱨᱮ ᱨᱟᱦᱟ ᱟᱲᱟᱝ ᱚᱞ ᱚ ᱢᱮᱱᱟᱜᱼᱟ, ᱵᱟᱝᱠᱷᱟᱱ ᱫᱚ ᱡᱚᱡᱚᱢ ᱯᱟᱦᱴᱟ ᱨᱮ ᱢᱮᱱᱟᱜᱼᱟ᱾ ᱚᱠᱟ ᱞᱮᱠᱟ ᱱᱟᱦᱟᱜ ᱱᱚᱰᱮ ᱚᱠᱚᱭ᱾ ᱟᱫᱚ ᱡᱟᱦᱟᱸᱭ ᱠᱚ ᱟᱹᱲᱟᱹ ᱯᱮ ᱜᱟᱵᱟᱱ ᱛᱟᱵᱚᱱᱟ, ᱚᱱᱟ ᱞᱟᱦᱟᱨᱮ ᱚᱱᱟ ᱚᱞ ᱪᱤᱠᱤ ᱢᱤᱢᱤᱫᱴᱟᱝ ᱴᱷᱤᱠᱟᱹ ᱦᱩᱭᱩᱜᱼᱟ, ᱚᱠᱟ ᱫᱚ ᱚᱠᱟ ᱠᱟᱱᱟ ᱢᱮᱱᱛᱮ, ᱚᱠᱟ ᱫᱚ ᱚ ᱠᱟᱱᱟ, ᱚᱠᱟ ᱫᱚ ᱟ ᱠᱟᱱᱟ, ᱟᱠ ᱚᱠᱟ ᱠᱟᱱᱟ, ᱩᱪ ᱚᱠᱟ ᱠᱟᱱᱟ, ᱚᱱᱟ ᱴᱷᱟᱹᱣᱠᱟᱹ ᱥᱟᱺᱦᱤᱡ ᱯᱮ ᱴᱷᱤᱠᱟᱹ ᱠᱟᱜ ᱮᱱᱮ ᱜᱮ ᱱᱟᱦᱟᱜ ᱟᱹᱲᱟᱹ ᱜᱟᱵᱟᱱ ᱨᱮᱫᱚ ᱩᱱᱟᱹᱜ ᱢᱟᱱᱮ ᱵᱟᱯᱮ ᱟᱫᱚᱜᱼᱟ, ᱵᱟᱝᱠᱷᱟᱱ ᱫᱚ ᱟᱫ ᱜᱚᱫᱚᱜᱼᱟ ᱯᱮ᱾ ᱚᱠᱚᱭ, ᱟᱵᱚ ᱢᱤᱫᱴᱟᱝ ᱟᱹᱲᱟᱹ ᱵᱚᱱ ᱨᱚᱲᱟ, ᱚᱠᱚᱭ᱾ ᱚᱠᱚᱭ ᱫᱚ ᱪᱮᱫ ᱞᱮᱠᱟ? ᱚ, ᱟᱠ, ᱚ, ᱩᱭ, ᱚᱠᱚᱭ᱾ ᱚᱠᱚᱭ ᱱᱟᱦᱟᱜ᱾ ᱚᱠᱛᱚ, ᱚ, ᱟᱠ, ᱚᱛ, ᱚ, ᱚᱠᱛᱚ᱾ ᱚᱪᱚᱜ, ᱚ, ᱩᱪ, ᱚ, ᱚᱜ, ᱚᱪᱚᱜ᱾ ᱚᱲᱢᱚᱡ, ᱚ, ᱮᱲ, ᱟᱢ, ᱚ, ᱟᱡ, ᱚᱲᱢᱚᱡ᱾ ᱚ, ᱮᱲ, ᱚᱲ, ᱟᱢ, ᱚ, ᱢᱚ, ᱟᱡ, ᱚᱲᱢᱚᱡ᱾ ᱚᱰᱚᱠ, ᱚ, ᱮᱲ, ᱚ, ᱟᱠ, ᱚᱰᱚᱠ᱾ ᱱᱚᱜᱼᱚ ᱱᱚᱝᱠᱟ ᱟᱹᱲᱟᱹ ᱠᱚ ᱵᱮᱱᱟᱜᱼᱟ᱾ ᱟᱨ ᱡᱟᱦᱟᱸᱭ ᱠᱚ ᱡᱩᱫᱤ ᱱᱚᱣᱟ ᱟᱹᱲᱟᱹ ᱠᱚ ᱵᱟᱯᱮ ᱵᱩᱡᱷᱟᱹᱜ ᱠᱟᱱ ᱛᱟᱵᱚᱱᱟ, ᱚᱠᱟ ᱯᱟᱦᱴᱟ ᱚᱠᱟ ᱞᱮᱠᱟ ᱵᱚᱱ ᱨᱚᱲᱟ, ᱛᱚᱵᱮ ᱚᱱᱟ ᱫᱚ ᱦᱟᱸᱜ ᱟᱨ ᱤᱝᱞᱤᱥ ᱛᱮ ᱪᱮᱫ ᱠᱟᱱᱟ, ᱚᱱᱟ ᱵᱚᱱ ᱚᱞ, ᱚᱱᱟ ᱠᱷᱟᱹᱛᱤᱨ ᱤᱧ ᱚᱞ ᱟᱠᱟᱫᱼᱟ᱾ ᱪᱮᱫᱟᱜ ᱥᱮ ᱢᱤᱢᱤᱫᱴᱟᱝ ᱴᱚᱴᱷᱟ ᱨᱮ ᱟᱨ ᱱᱚᱣᱟ ᱠᱚᱜᱮ ᱱᱟᱥᱮᱱᱟᱜ ᱮᱴᱟᱜ ᱫᱷᱟᱨᱟ ᱵᱚᱱ ᱞᱟᱹᱭᱟ᱾ ᱚᱠᱟ ᱯᱟᱦᱴᱟ ᱫᱚ ᱚᱰᱚᱠ ᱵᱚ ᱞᱟᱹᱭᱟ, ᱚᱠᱟ ᱯᱟᱦᱴᱟ ᱫᱚ ᱩᱰᱩᱠ ᱵᱚ ᱞᱟᱹᱭᱟ᱾ ᱩᱰᱩᱠ, ᱚᱰᱚᱠ, ᱤᱱᱟᱹ ᱠᱟᱛᱷᱟ ᱜᱮ ᱱᱟᱜ ᱱᱟᱥᱮᱱᱟᱜ ᱨᱚᱲ ᱨᱚᱲ ᱛᱮ ᱮᱱᱛᱮ ᱱᱟᱛᱮ ᱵᱚᱱ ᱨᱚᱲ ᱠᱟᱜᱼᱟ᱾ ᱛᱚᱜᱚᱡ, ᱡᱚᱡᱚᱢ ᱯᱟᱦᱴᱟ ᱨᱮ᱾ ᱚᱛ, ᱚ, ᱛᱚ, ᱚᱜ, ᱚ, ᱜᱚ, ᱟᱡ, ᱛᱚᱜᱚᱡ᱾ ᱢᱚᱞᱚᱝ, ᱟᱢ, ᱚ, ᱠᱷᱟᱱ ᱫᱚ ᱢᱚ ᱦᱩᱭᱱᱟ᱾ ᱚᱞ, ᱚ, ᱞᱚ, ᱚᱝ, ᱢᱚᱞᱚᱝ᱾ ᱱᱚᱱᱚᱞ, ᱮᱱ, ᱱᱚᱣᱟ ᱢᱤᱫᱴᱟᱝ ᱥᱩᱢᱩᱝ ᱫᱚ ᱱᱟᱜ ᱮᱱ ᱵᱚᱱ ᱢᱮᱛᱟᱜ ᱠᱟᱱᱟ, ᱚᱱᱟᱨᱮ ᱚ ᱵᱚ ᱞᱟᱜᱟᱣ ᱠᱮᱫ ᱠᱷᱟᱱ ᱫᱚ ᱱᱚ ᱦᱩᱭᱱᱟ᱾ ᱟ ᱵᱚ ᱞᱟᱜᱟᱣ ᱠᱷᱟᱱ ᱫᱚ ᱱᱟ ᱦᱩᱭᱩᱜᱼᱟ, ᱤ ᱠᱷᱟᱱ ᱫᱚ ᱱᱤ, ᱚᱱᱮ ᱚᱱᱠᱟ᱾ ᱟᱫᱚ ᱱᱚᱱᱚᱞ ᱛᱤᱱ ᱡᱚᱦᱚᱜ ᱵᱚ ᱚᱞᱮᱜᱼᱟ, ᱮᱱ ᱚ ᱱᱚ ᱦᱩᱭᱱᱟ᱾ ᱟᱨ ᱱᱚᱣᱟ ᱮᱱ ᱚ ᱱᱚ, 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 ᱮᱞ, ᱱᱚᱱᱚᱞ᱾ ᱜᱚᱱᱚᱝ᱾ ᱚ, ᱚ, ᱮᱱ, ᱚ, ᱚᱝ᱾ ᱜᱚᱱᱚᱝ᱾ ᱵᱚᱦᱚᱜ᱾ ᱚ, ᱚ, ᱤ, ᱚ, ᱚᱜ᱾ ᱵᱚᱦᱚᱜ᱾ ᱟᱨ ᱦᱟᱱᱮ ᱡᱟᱦᱟᱸ ᱪᱮᱛᱟᱱ ᱨᱤᱧ ᱞᱟᱹᱭ ᱠᱮᱜᱼᱟ ᱡᱮ ᱱᱚᱣᱟ ᱛᱟᱹᱯᱩᱜ ᱠᱮᱪᱮᱫ ᱟᱲᱟᱝ ᱚᱞ ᱠᱚ ᱛᱤᱱᱟᱹᱝ ᱜᱟᱱ ᱦᱟᱸᱜ ᱚᱱᱟ ᱠᱚᱨᱮ ᱚᱦᱚᱫ ᱞᱟᱜᱟᱛᱚᱜᱼᱟ᱾ ᱟᱫᱚ ᱱᱚᱜᱼᱚ ᱱᱚᱝᱠᱟᱱᱟᱜ ᱟᱹᱲᱟᱹ ᱠᱚᱨᱮ ᱫᱚ ᱚᱦᱚᱫ ᱵᱟᱝ ᱞᱟᱜᱟᱛᱚᱜᱼᱟ᱾ ᱡᱟᱦᱟᱸ ᱞᱮᱠᱟ ᱱᱚᱰᱮᱧ ᱫᱮᱠᱷᱟᱣᱮᱫ ᱵᱚᱱᱟ, ᱚᱪᱚᱜ, ᱚᱪᱚᱜ ᱢᱩᱪᱟᱹᱫ ᱨᱮᱱᱟᱜ ᱚᱞ ᱫᱚ ᱛᱟᱹᱯᱩᱜ ᱠᱮᱪᱮᱫ ᱟᱲᱟᱝ ᱚᱞ ᱚᱜ ᱠᱟᱱᱟ᱾ ᱦᱚᱲᱢᱚᱡ ᱢᱩᱪᱟᱹᱫ ᱨᱮᱱᱟᱜ ᱚᱞ ᱫᱚ ᱦᱩᱭᱩᱜ ᱠᱟᱱᱟ ᱟᱡ, ᱛᱟᱹᱯᱩᱜ ᱠᱮᱪᱮᱫ ᱟᱲᱟᱝ ᱚᱞ ᱟᱡ᱾ ᱮᱱᱠᱷᱟᱱ ᱱᱚᱣᱟ ᱟᱹᱲᱟᱹ ᱠᱚᱫᱚ ᱟᱵᱚ ᱫᱚ ᱛᱟᱹᱯᱩᱜ ᱜᱮᱵᱚ ᱟᱲᱟᱝ ᱦᱚᱪᱚᱭᱟ ᱛᱤᱱ ᱡᱚᱦᱚᱜ ᱵᱚ ᱨᱚᱲᱟ᱾ ᱚᱱᱟ ᱠᱷᱟᱹᱛᱤᱨ ᱛᱮ ᱚᱞ ᱡᱚᱦᱚᱜ ᱫᱚ ᱱᱚᱣᱟ ᱠᱚᱨᱮ ᱫᱚ ᱚᱦᱚᱫ ᱫᱚ ᱵᱟᱝ ᱞᱟᱜᱟᱛᱚᱜᱼᱟ᱾ ᱱᱚᱣᱟ ᱛᱚᱜᱚᱡ, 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 ᱛᱚᱜᱚᱡ ᱫᱚ ᱦᱟᱸᱜ ᱵᱟᱵᱚ ᱞᱟᱹᱭᱮᱜᱼᱟ, ᱛᱚᱜᱚᱡ᱾ ᱵᱚᱦᱚᱜ᱾ ᱱᱚᱣᱟ ᱜᱮ ᱡᱩᱫᱤ ᱟᱵᱚ ᱵᱚᱦᱚᱜ ᱜᱮ ᱡᱩᱫᱤ ᱟᱵᱚ ᱮᱴᱟᱜ ᱯᱟᱹᱨᱥᱤ ᱚᱞ ᱛᱮᱵᱚᱱ ᱚᱞᱟ, ᱵᱚᱦᱚᱜ, ᱩᱲᱤᱭᱟᱹ ᱠᱚᱛᱮ ᱵᱚ ᱚᱞᱟ, ᱵᱟᱠᱷᱟᱱ ᱮᱴᱟᱜᱟᱜ ᱠᱚᱛᱮ ᱵᱚᱦᱚᱜ ᱢᱮᱱᱛᱮ ᱦᱤᱡᱩᱜᱼᱟ᱾ ᱤᱠᱷᱟᱹᱱ ᱟᱵᱚᱣᱟᱜ ᱛᱮᱫᱚ ᱚᱱᱟ ᱡᱟᱦᱟᱱᱟᱜ ᱵᱚᱦᱚᱜ ᱫᱚ ᱢᱤᱫᱴᱟᱝ ᱛᱟᱹᱯᱩᱜ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱚᱜ, ᱱᱚᱰᱮ ᱫᱚ ᱚᱜ᱾ ᱟᱨ ᱱᱚᱝᱠᱟᱱᱟᱜ ᱟᱹᱲᱟᱹ ᱠᱚᱫᱚ ᱮᱴᱟᱜ ᱯᱟᱹᱨᱥᱤ ᱨᱮᱭᱟᱜ ᱚᱞ ᱛᱮᱫᱚ ᱵᱟᱝᱜᱮ ᱯᱩᱥᱴᱟᱹᱜᱼᱟ᱾ ᱵᱚᱦᱚᱜ ᱛᱟᱹᱯᱩᱜ ᱜᱮᱭᱟ ᱱᱚᱰᱮ ᱫᱚ ᱱᱟᱜ᱾ ᱟᱹᱲᱟᱹ ᱨᱮᱱᱟᱜ ᱟᱲᱟᱝ ᱜᱮ ᱛᱟᱹᱯᱩᱜᱼᱟ᱾ ᱡᱩᱫᱤ ᱟᱵᱚ ᱱᱚᱣᱟ ᱨᱮ ᱵᱷᱩᱞ ᱛᱮᱵᱚ ᱢᱮᱱᱟ ᱚᱜ ᱨᱮᱫᱚ ᱚᱦᱚᱫ ᱦᱚᱸ ᱞᱟᱜᱟᱜᱼᱟ ᱯᱟᱞᱮ, ᱚᱱᱠᱟ ᱢᱮᱱ ᱠᱟᱛᱮ ᱡᱩᱫᱤ ᱚᱦᱚᱫ ᱵᱚ ᱞᱟᱜᱟᱣ ᱜᱚᱫ ᱠᱟᱜᱼᱟ, ᱮᱱᱠᱷᱟᱱ ᱚᱱᱟ ᱫᱚ ᱪᱮᱫ ᱟᱲᱟᱝᱚᱜᱼᱟ? ᱵᱚᱦᱚᱜ, ᱵᱚᱦᱚᱜ, ᱜᱚ ᱯᱩᱨᱟᱹ ᱯᱩᱥᱴᱟᱹᱜᱼᱟ ᱩᱱ ᱡᱚᱦᱚᱜ ᱫᱚ᱾ ᱱᱤᱛᱚᱜ ᱫᱚ ᱱᱚᱰᱮ ᱫᱚ ᱱᱟᱜ ᱜᱚ ᱨᱮᱱᱟᱜ ᱱᱟᱥᱮ ᱛᱮᱫ ᱜᱮ ᱦᱤᱡᱩᱜ ᱠᱟᱱᱟ, ᱵᱚᱦᱚᱜ᱾ ᱤᱱᱟᱹ ᱛᱟᱭᱚᱢ ᱟ ᱛᱮ ᱟᱵᱚ ᱚᱠᱟ ᱞᱮᱠᱟᱱᱟᱜ ᱟᱹᱲᱟᱹ ᱠᱚᱵᱚᱱ ᱵᱮᱱᱟᱣᱮᱫᱼᱟ? ᱟᱦᱟᱨ, ᱟ, ᱤᱦ, ᱦᱟ, ᱤᱨ, ᱟᱦᱟᱨ, ᱟᱜᱟᱢ, ᱟ, ᱚ, ᱟ, ᱟᱢ, ᱟᱜᱟᱢ, ᱟᱞᱟᱝ, ᱟ, ᱚᱞ, ᱟ, ᱞᱟ, ᱚᱝ, ᱟᱞᱟᱝ, ᱟᱨᱟᱜ, ᱟ, ᱤᱨ, ᱟ, ᱨᱟ ᱦᱩᱭᱱᱟ, ᱚᱜ, ᱟᱨᱟᱜ, ᱟᱛᱟᱨ, ᱟ, ᱚᱛ, ᱟ, ᱛᱟ, ᱤᱨ, ᱟᱛᱟᱨ, ᱱᱚᱜᱼᱚ ᱱᱚᱝᱠᱟ᱾ ᱛᱟᱭᱟᱱ, ᱚᱛ ᱟ ᱛᱟ, ᱩᱭ ᱟ ᱭᱟ, ᱮᱱ, ᱛᱟᱭᱟᱱ᱾ ᱜᱟᱭᱟᱱ, ᱚᱜ ᱟ ᱩᱭ ᱟ ᱮᱱ, ᱜᱟᱭᱟᱱ᱾ ᱞᱟᱛᱟᱨ, ᱚᱞ ᱟ ᱞᱟ, ᱚᱛ ᱟ ᱛᱟ, ᱤᱨ, ᱞᱟᱛᱟᱨ᱾ ᱡᱟᱞᱟᱢ, ᱟᱡ ᱟ ᱡᱟ, ᱚᱞ ᱟ ᱞᱟ, ᱟᱢ, ᱡᱟᱞᱟᱢ᱾ ᱢᱟᱨᱟᱝ, ᱟᱢ ᱟ ᱢᱟ, ᱤᱨ ᱟ ᱨᱟ, ᱚᱝ, ᱢᱟᱨᱟᱝ᱾ ᱱᱚᱜᱼᱚ ᱱᱚᱝᱠᱟ᱾ ᱟᱹᱰᱤ ᱢᱟᱱᱮ ᱱᱚᱣᱟ ᱚᱞ ᱠᱚ ᱡᱩᱫᱤ ᱵᱚᱱ ᱴᱷᱤᱠᱟᱹ ᱠᱮᱭᱟ, ᱚᱠᱟ ᱫᱚ ᱚᱠᱟ ᱚᱞ ᱠᱟᱱᱟ, ᱚᱱᱟ ᱵᱚᱱ ᱴᱷᱤᱠᱟᱹ ᱠᱮᱫ ᱠᱷᱟᱱ ᱜᱮ ᱟᱹᱲᱟᱹ ᱚᱞ ᱫᱚ ᱜᱟᱱ ᱜᱚᱫᱚᱜᱼᱟ ᱩᱥᱟᱹᱨᱟ ᱜᱮ᱾ ᱤᱱᱟᱹ ᱛᱟᱭᱚᱢ ᱤ ᱛᱮ ᱟᱵᱚ ᱚᱠᱟ ᱞᱮᱠᱟᱱ ᱟᱹᱲᱟᱹ ᱵᱚᱱ ᱜᱟᱵᱟᱱᱮᱜᱼᱟ? ᱤᱛᱤᱞ, ᱚ ᱤ ᱚᱛ ᱤ ᱛᱤ ᱚᱞ ᱤᱛᱤᱞ, ᱤᱥᱤᱱ, ᱤ ᱤᱥ ᱤ ᱥᱤ ᱦᱩᱭᱱᱟ᱾ ᱮᱱ ᱤᱥᱤᱱ, ᱤᱫᱤ, ᱤ ᱩᱫ ᱤ ᱫᱤ, ᱤᱫᱤ᱾ ᱤᱬᱤᱡ, ᱤ ᱩᱬ ᱤᱬᱤ ᱟᱡ ᱤᱬᱤᱡ, ᱤᱯᱤᱞ, ᱤ ᱮᱯ ᱤ ᱚᱞ ᱤᱯᱤᱞ, ᱛᱤᱠᱤᱱ, ᱚᱛ ᱤ ᱛᱤ ᱟᱠ ᱤ ᱠᱤ ᱮᱱ ᱛᱤᱠᱤᱱ, ᱜᱤᱛᱤᱞ, ᱚᱛ ᱤ ᱛᱤ ᱚᱞ ᱤ ᱚᱜ ᱤ ᱜᱤ, ᱚᱛ ᱤ ᱛᱤ ᱚᱞ ᱤᱛᱤᱞ, ᱨᱤᱢᱤᱞ, ᱤᱨ ᱤ ᱨᱤ ᱟᱢ ᱤ ᱢᱤ ᱚᱞ ᱨᱤᱢᱤᱞ, ᱠᱤᱨᱤᱧ, ᱟᱠ ᱤ ᱠᱤ ᱤᱨ ᱤ ᱨᱤ ᱤᱧ ᱠᱤᱨᱤᱧ, ᱡᱤᱞᱤᱧ, ᱟᱡ ᱤ ᱡᱤ ᱚᱞ ᱤ ᱞᱤ ᱤᱧ ᱡᱤᱞᱤᱧ᱾ ᱱᱚᱜᱼᱚ ᱱᱚᱝᱠᱟ᱾ ᱚᱱᱠᱟᱜᱮ ᱩ ᱛᱮᱦᱚᱸ ᱚᱱᱠᱟᱜᱮ ᱩᱛᱩ, ᱩ ᱚᱛ ᱩ, ᱛᱩ ᱦᱩᱭᱱᱟ᱾ ᱚᱛ ᱨᱮ ᱡᱩᱫᱤ ᱮ ᱛᱟᱦᱮᱱ ᱠᱷᱟᱱ ᱫᱚ ᱛᱮ ᱦᱩᱭᱩᱜᱼᱟ, ᱚᱛ ᱨᱮ ᱟ ᱛᱟᱦᱮᱱ ᱠᱷᱟᱱ ᱫᱚ ᱛᱟ ᱦᱩᱭᱩᱜᱼᱟ᱾ ᱟᱫᱚ ᱱᱚᱰᱮ ᱫᱚ ᱩᱛᱩ ᱵᱚ ᱞᱟᱹᱭᱮᱫ ᱠᱷᱟᱱ ᱫᱚ ᱩ ᱚᱛ ᱩ ᱛᱩ᱾ ᱩᱠᱩ, ᱩ ᱟᱠ ᱩ ᱠᱩ, ᱩᱠᱩ᱾ ᱩᱨᱩ, ᱩ ᱤᱨ ᱩ ᱨᱩ, ᱩᱨᱩ᱾ ᱩᱢᱩᱞ, ᱩ ᱟᱢ ᱩ ᱢᱩ ᱚᱞ, ᱩᱢᱩᱞ᱾ ᱩᱥᱩᱞ, ᱩ ᱤᱥ ᱩ ᱥᱩ ᱚᱞ, ᱩᱥᱩᱞ᱾ ᱛᱩᱯᱩᱫ, ᱠᱩᱨᱩᱢᱩᱴᱩ, ᱡᱩᱞᱩᱯ, ᱢᱩᱨᱩᱠ, ᱵᱩᱞᱩᱝ᱾ ᱱᱚᱝᱠᱟ ᱜᱮ ᱡᱟᱦᱟᱸ ᱜᱮ ᱟᱵᱚᱣᱟᱜ ᱟᱹᱲᱟᱹ ᱢᱮᱱᱟᱜ ᱟᱠᱟᱜᱼᱟ, ᱡᱟᱦᱟᱸ ᱨᱮ ᱩ ᱞᱮᱠᱟ ᱟᱲᱟᱝᱚᱜ ᱠᱟᱱᱟ, ᱚᱱᱟ ᱠᱮᱪᱮᱫ ᱟᱲᱟᱝ ᱨᱮ ᱚᱱᱟ ᱩ ᱞᱟᱜᱟᱣ ᱞᱮᱠᱷᱟᱱ ᱜᱮ ᱚᱱᱟ ᱫᱚ ᱦᱤᱡᱩᱜᱼᱟ᱾ ᱟᱵᱚ ᱡᱩᱫᱤ ᱵᱩ ᱢᱮᱱ ᱥᱟᱱᱟᱭᱮᱫ ᱵᱚᱱᱟ, ᱵᱩᱞᱩᱝ ᱡᱩᱫᱤ ᱚᱞ ᱥᱟᱱᱟᱭᱮᱫ ᱵᱚᱱᱟ, ᱚ ᱩ ᱵᱩ, ᱵᱩ ᱦᱩᱭᱱᱟ, ᱵᱩᱞᱩᱝ, ᱟᱨ ᱵᱷᱩᱴᱩ, ᱵᱷᱩ ᱟᱨᱚ ᱢᱮᱱ ᱞᱮᱠᱷᱟᱱ ᱫᱚ ᱚ ᱦᱤᱡᱩᱜᱼᱟ ᱱᱚᱣᱟ ᱨᱮ, ᱚ, ᱚ, ᱩ, ᱵᱷᱩ᱾ ᱵᱟᱝᱠᱷᱟᱱ ᱫᱚᱵᱚ ᱞᱟᱹᱭᱟ ᱵᱩᱛᱩᱞ, ᱵᱚᱛᱚᱞ, ᱚᱠᱚᱭ ᱠᱚ ᱞᱟᱹᱭᱟ ᱠᱚ ᱵᱩᱛᱩᱞ ᱠᱚ ᱞᱟᱹᱭᱟ, ᱵᱩᱛᱩᱞ ᱡᱚᱦᱚᱜ ᱦᱚᱸ ᱚ ᱩ, ᱚᱛ ᱩ, ᱚᱞ ᱵᱩᱛᱩᱞ᱾ ᱚᱱᱠᱟᱜᱮ ᱡᱟᱦᱟᱸ ᱜᱮ ᱢᱟᱱᱮ ᱩ ᱞᱮᱠᱟ ᱥᱮ ᱤᱭᱟᱹ ᱟᱲᱟᱝᱚᱜ ᱠᱟᱱ ᱡᱚᱦᱚᱜ ᱫᱚ ᱚᱱᱟ ᱠᱮᱪᱮᱫ ᱟᱲᱟᱝ, ᱚᱠᱟ ᱞᱮᱠᱟᱱᱟᱜ ᱟᱲᱟᱝ ᱥᱟᱱᱟᱭᱮᱫ ᱵᱚᱱᱟ, ᱚᱱᱟ ᱠᱮᱪᱮᱫ ᱟᱲᱟᱝ ᱨᱮ ᱩ ᱞᱟᱜᱟᱣ ᱞᱮᱠᱷᱟᱱ ᱫᱚ ᱚᱱᱟ ᱟᱲᱟᱝᱚᱜᱼᱟ᱾ ᱮ ᱛᱮᱭᱟᱜ ᱟᱹᱲᱟᱹ ᱠᱚ ᱦᱩᱭᱩᱜ ᱠᱟᱱᱟ ᱮᱛᱮᱫ, ᱮᱛᱮᱫ, ᱮᱜᱮᱨ᱾ ᱱᱚᱰᱮ ᱡᱟᱦᱟᱸ ᱜᱮ ᱱᱟᱦᱟᱜ ᱢᱮᱱᱟᱜᱼᱟ, ᱠᱮᱪᱮᱫ ᱟᱲᱟᱝ ᱚᱞ ᱠᱚᱨᱮ ᱮ ᱡᱟᱯᱟᱜ ᱟᱠᱟᱱ ᱛᱮ ᱚᱱᱟ ᱨᱮᱱᱟᱜ ᱮ ᱞᱮᱠᱟ ᱟᱲᱟᱝᱚᱜ ᱠᱟᱱᱟ᱾ ᱚᱛ ᱨᱮ ᱮ, ᱛᱮ ᱠᱟᱱᱟ, ᱚᱜ ᱨᱮ ᱮ, ᱜᱮ, ᱤᱥ ᱨᱮ ᱮ, ᱥᱮ, ᱤᱨ ᱨᱮ ᱮ, ᱨᱮ, ᱤᱦ ᱨᱮ ᱮ, ᱦᱮ᱾ ᱚᱱᱮ ᱚᱱᱠᱟ, ᱢᱟᱱᱮ ᱡᱟᱦᱟᱸ ᱜᱮ ᱠᱮᱪᱮᱫ ᱟᱲᱟᱝ ᱚᱞ ᱛᱟᱦᱮᱱᱟ, ᱚᱱᱟ ᱠᱮᱪᱮᱫ ᱟᱲᱟᱝ ᱚᱞ ᱨᱮ ᱡᱩᱫᱤ ᱮ ᱡᱟᱯᱟᱜ ᱮᱱ ᱠᱷᱟᱱ ᱫᱚ ᱚᱱᱟ ᱨᱮᱱᱟᱜ ᱮ ᱞᱮᱠᱟ ᱥᱟᱹᱜᱟᱹᱭ ᱤᱭᱟᱹᱜᱼᱟ, ᱮ ᱞᱮᱠᱟ ᱟᱲᱟᱝᱚᱜᱼᱟ᱾ ᱮᱛᱮᱫ, ᱮᱜᱮᱨ, ᱮᱥᱮᱞ, ᱮᱨᱮᱲ, ᱮᱦᱮᱨ᱾ ᱚᱱᱠᱟ ᱛᱮᱨᱫᱮᱡ, ᱚᱛ ᱮ ᱛᱮ, ᱤᱨ, ᱩᱫ ᱮ ᱟᱡ, ᱛᱮᱨᱫᱮᱡ, ᱦᱮᱲᱮᱢ, ᱠᱮᱴᱮᱡ, ᱵᱮᱨᱮᱞ, ᱥᱮᱨᱮᱧ᱾ ᱱᱚᱣᱟ ᱠᱚᱫᱚ ᱡᱚᱛᱚ ᱟᱹᱲᱟᱹ, ᱢᱟᱱᱮ ᱮ ᱛᱮ ᱟᱲᱟᱝᱚᱜ ᱠᱟᱱ ᱟᱹᱲᱟᱹ ᱠᱚ ᱠᱟᱱᱟ᱾ ᱟᱨ ᱱᱚᱣᱟ ᱢᱩᱪᱟᱹᱫ ᱨᱮ ᱡᱩᱫᱤ ᱵᱚᱱ ᱧᱮᱞᱟ ᱱᱚᱰᱮ, ᱚ ᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ᱾ ᱟᱫᱚ ᱚ ᱛᱮᱭᱟᱜ ᱟᱹᱲᱟᱹ ᱠᱟᱛᱷᱟ ᱡᱩᱫᱤ ᱵᱚᱱ ᱠᱟᱛᱷᱟᱭᱟ, ᱡᱟᱭᱜᱟ ᱡᱟᱹᱱᱤᱡ ᱟᱹᱰᱤ ᱦᱚᱲ ᱟᱹᱰᱤ ᱞᱮᱠᱟ ᱵᱚᱱ ᱨᱚᱲᱟ᱾ ᱟᱫᱚ ᱯᱚᱛᱚᱵ ᱯᱩᱛᱷᱤ ᱠᱚᱨᱮ ᱫᱚ ᱚ ᱛᱮᱭᱟᱜ ᱟᱹᱲᱟᱹ ᱠᱚᱫᱚ ᱟᱹᱰᱤ ᱵᱟᱹᱲᱛᱤ ᱵᱟᱝ ᱧᱮᱞ ᱟᱠᱟᱱᱟ᱾ ᱮᱱᱦᱚᱸ ᱚᱠᱟ ᱚᱠᱟ ᱴᱚᱴᱷᱟ ᱠᱚᱨᱮ ᱡᱩᱫᱤ ᱡᱟᱦᱟᱱᱟᱜ ᱜᱮ ᱚ ᱞᱮᱠᱟ ᱫᱷᱟᱨᱟ ᱠᱚ ᱟᱲᱟᱝᱟ, ᱩᱱᱠᱩ ᱫᱚ ᱚ ᱠᱚ ᱵᱮᱵᱷᱟᱨᱮᱫ ᱜᱮᱭᱟ ᱚᱞ ᱵᱮᱞ ᱨᱮ᱾ ᱛᱚᱵᱮ ᱜᱩᱨᱩ ᱜᱚᱢᱠᱮᱭᱟᱜ ᱯᱚᱛᱚᱵ ᱯᱩᱛᱷᱤ ᱠᱚᱨᱮ ᱫᱚ ᱵᱟᱹᱲᱛᱤ ᱟᱹᱲᱟᱹ ᱚ ᱛᱮ ᱭᱟᱜ ᱫᱚ ᱵᱟᱹᱪᱩᱜ ᱟᱠᱟᱫᱼᱟ᱾ ᱡᱩᱫᱤ ᱟᱵᱚ ᱵᱚᱱ ᱧᱮᱞᱟ ᱜᱩᱨᱩ ᱜᱚᱢᱠᱮᱭᱟᱜ ᱯᱚᱛᱚᱵ ᱠᱚᱨᱮ, ᱱᱤᱭᱟᱹ ᱠᱚ ᱟᱹᱲᱟᱹ ᱠᱚᱜᱮ ᱵᱮᱥᱤ ᱧᱟᱢᱚᱜᱼᱟ᱾ ᱛᱚᱣᱟ, ᱟᱭᱳ, ᱱᱚᱣᱟ ᱫᱚ ᱳ ᱞᱟᱜᱟᱣ ᱟᱠᱟᱱ ᱨᱮᱦᱚᱸ ᱯᱟᱲᱦᱟᱣ ᱡᱚᱠᱷᱚᱱ ᱫᱚ ᱟᱵᱚ ᱫᱚ ᱦᱩᱲᱩ ᱜᱮᱵᱚᱱ ᱯᱟᱲᱦᱟᱣᱟ, ᱦᱩᱲᱩ ᱵᱚᱸᱜᱟ ᱵᱩᱨᱩ᱾ ᱱᱚᱣᱟ ᱦᱚᱸ ᱳ ᱜᱮ ᱞᱟᱜᱟᱣ ᱟᱠᱟᱱ ᱨᱮᱦᱚᱸ ᱯᱟᱲᱦᱟᱣ ᱡᱚᱠᱷᱚᱱ ᱫᱚ ᱵᱩᱨᱩ ᱜᱮᱵᱚᱱ ᱯᱟᱲᱦᱟᱣᱟ, ᱵᱚᱨᱚ ᱫᱚ ᱦᱟᱸᱜ ᱵᱟᱝᱟ᱾ ᱛᱚᱣᱟ, ᱟᱭᱳ, ᱦᱩᱲᱩ, ᱵᱚᱸᱜᱟ ᱵᱩᱨᱩ᱾ ᱚᱱᱠᱟ ᱢᱟᱱᱮ ᱱᱚᱣᱟ ᱠᱚ ᱚᱱᱠᱟ ᱩᱭᱦᱟᱹᱨ ᱛᱟᱵᱚᱱ ᱯᱮ᱾ ᱱᱚᱣᱟ ᱠᱚᱫᱚ ᱱᱚᱜᱼᱚ ᱱᱚᱝᱠᱟ ᱵᱮᱱᱟᱜᱼᱟ ᱟᱹᱲᱟᱹ ᱠᱚᱫᱚ᱾ ᱟᱨ ᱤᱱᱟᱹ ᱛᱟᱭᱚᱢ ᱱᱚᱛᱮ ᱚᱱᱟ ᱫᱚ ᱪᱮᱫ ᱤᱧ ᱫᱮᱠᱷᱟᱣ ᱵᱚᱱᱟ ᱪᱮᱛᱟᱱ ᱨᱮᱫᱚ, ᱡᱮ ᱡᱟᱦᱟᱸ ᱜᱮ ᱟᱹᱲᱟᱹᱧ ᱫᱮᱠᱷᱟᱣ ᱠᱮᱭᱟ ᱡᱚᱛᱚ ᱨᱮᱜᱮ ᱱᱟᱦᱟᱜ ᱢᱤᱫᱴᱟᱝ ᱨᱟᱦᱟ ᱟᱲᱟᱝ ᱜᱮ ᱞᱟᱜᱟᱣ ᱠᱟᱱᱟ᱾ ᱱᱚᱰᱮ ᱡᱟᱦᱟᱸ ᱞᱮᱠᱟ, ᱱᱚᱰᱮ ᱫᱚ ᱨᱟᱦᱟ ᱟᱲᱟᱝ ᱮ ᱥᱩᱢᱩᱝ ᱜᱮ ᱞᱟᱜᱟᱣ ᱠᱟᱱᱟ᱾ ᱡᱟᱦᱟᱸ ᱜᱮ ᱟᱹᱲᱟᱹᱧ ᱞᱟᱹᱭ ᱠᱮᱭᱟ ᱡᱚᱛᱚ ᱟᱹᱲᱟᱹ ᱨᱮᱜᱮ ᱠᱷᱟᱹᱞᱤ ᱨᱟᱦᱟ ᱟᱲᱟᱝ ᱫᱚ ᱮ ᱥᱩᱢᱩᱝ ᱢᱮᱱᱟᱜ ᱟᱠᱟᱫᱼᱟ᱾ ᱚᱱᱠᱟᱜᱮ ᱪᱮᱛᱟᱱ ᱨᱮ ᱱᱚᱰᱮ ᱩ ᱥᱩᱢᱩᱝ ᱢᱮᱱᱟᱜ ᱟᱠᱟᱫᱼᱟ᱾ ᱡᱟᱦᱟᱸ ᱜᱮ ᱟᱹᱲᱟᱹᱧ ᱞᱟᱹᱭ ᱠᱮᱭᱟ ᱡᱚᱛᱚ ᱟᱹᱲᱟᱹ ᱨᱮᱜᱮ ᱩ ᱨᱟᱦᱟ ᱟᱲᱟᱝ ᱥᱩᱢᱩᱝ ᱜᱮ ᱦᱟᱸᱜ ᱢᱮᱱᱟᱜ ᱟᱠᱟᱫᱼᱟ᱾ ᱚᱱᱠᱟᱱᱟᱜ ᱟᱹᱲᱟᱹᱧ ᱞᱟᱹᱭ ᱠᱮᱜᱼᱟ ᱱᱚᱰᱮ ᱪᱮᱛᱟᱱ ᱨᱮ᱾ ᱞᱟᱛᱟᱨ ᱨᱮᱫᱚ ᱪᱮᱫ ᱞᱮᱠᱟᱱ ᱟᱹᱲᱟᱹᱧ ᱞᱟᱹᱭᱮᱜᱼᱟ ᱱᱚᱰᱮ, ᱡᱮ ᱢᱤᱫᱴᱟᱝ ᱟᱹᱲᱟᱹ ᱨᱮᱜᱮ ᱡᱚᱛᱚ ᱨᱚᱠᱚᱢᱟᱜ ᱨᱟᱦᱟ ᱟᱲᱟᱝ ᱛᱟᱦᱮᱱᱟ᱾ ᱢᱤᱫᱴᱟᱝ ᱟᱹᱲᱟᱹ ᱨᱮᱜᱮ ᱚ ᱛᱟᱦᱮᱱᱟ, ᱟ ᱛᱟᱦᱮᱱᱟ, ᱮ, ᱩ, ᱚᱱᱟ ᱠᱚ ᱛᱟᱦᱮᱱᱟ᱾ ᱚᱱᱠᱟ ᱛᱟᱦᱮᱸ ᱠᱟᱛᱮ ᱦᱚᱸ ᱟᱹᱲᱟᱹ ᱜᱟᱞᱟᱝ ᱜᱟᱵᱟᱱᱚᱜ ᱠᱟᱱᱟ᱾ ᱚᱱᱟ ᱵᱚᱱ ᱧᱮᱞᱟ ᱱᱚᱰᱮ ᱡᱟᱦᱟᱸ ᱞᱮᱠᱟ ᱛᱟᱨᱮᱱ, ᱛᱟᱨᱮᱱ ᱵᱚ ᱢᱮᱱᱟ, ᱱᱚᱰᱮ ᱫᱚ ᱨᱟᱦᱟ ᱟᱲᱟᱝ ᱚᱞ ᱟ ᱢᱮᱱᱟᱜᱼᱟ ᱟᱨ ᱮ ᱢᱮᱱᱟᱜᱼᱟ᱾ ᱱᱚᱝᱠᱟ ᱦᱚᱸ ᱜᱟᱞᱟᱝ ᱜᱟᱵᱟᱱᱚᱜ ᱠᱟᱱᱟ ᱟᱹᱲᱟᱹ, ᱡᱟᱦᱟᱸ ᱠᱤ ᱢᱤᱫᱴᱟᱝ ᱟᱹᱲᱟᱹ ᱨᱮᱜᱮ ᱡᱚᱛᱚ ᱨᱟᱦᱟ ᱟᱲᱟᱝ ᱛᱟᱦᱮᱸ ᱫᱟᱲᱮᱭᱟᱜᱼᱟ᱾ ᱛᱟᱨᱮᱱ ᱮᱱᱠᱷᱟᱱ ᱪᱮᱫ ᱞᱮᱠᱟ? ᱚᱛ ᱟ ᱛᱟ, ᱤᱨ ᱮ ᱨᱮ, ᱮᱱ, ᱛᱟᱨᱮᱱ᱾ ᱠᱩᱲᱤᱫ, ᱟ ᱠᱩ ᱠᱩ, ᱮᱲ ᱤ ᱲᱤ, ᱩᱫ, ᱠᱩᱲᱤᱫ᱾ ᱢᱮᱨᱚᱢ, ᱟᱢ ᱮ ᱢᱮ, ᱤᱨ ᱚ ᱨᱚ, ᱟᱢ, ᱢᱮᱨᱚᱢ᱾ ᱥᱮᱨᱟᱞᱤ, ᱪᱟᱭᱞᱚᱢ, ᱱᱮᱛᱟᱨ᱾ ᱱᱚᱰᱮ ᱫᱚ ᱪᱤᱠᱟᱹ ᱟᱠᱟᱱᱟ? ᱢᱮᱥᱟ ᱟᱠᱟᱱᱟ᱾ ᱡᱟᱦᱟᱸ ᱞᱮᱠᱟ ᱥᱮᱨᱟᱞᱤ ᱟᱹᱲᱟᱹ ᱡᱩᱫᱤ ᱵᱚᱱ ᱧᱮᱞᱟ, ᱱᱚᱰᱮ ᱤᱥ ᱮ ᱥᱮ, ᱮ ᱢᱮᱱᱟᱜᱼᱟ, ᱤᱨ ᱟ ᱨᱟ, ᱟ ᱢᱮᱱᱟᱜᱼᱟ, ᱚᱞ ᱤ ᱞᱤ, ᱥᱮᱨᱟᱞᱤ᱾ ᱡᱟᱦᱟᱸ ᱨᱮ ᱮ ᱞᱟᱜᱟᱣ ᱠᱟᱱᱟ ᱚᱸᱰᱮ ᱫᱚ ᱥᱮ, ᱤᱥ ᱫᱚ ᱥᱮ ᱞᱮᱠᱟ ᱟᱲᱟᱝ ᱮᱱᱟ, ᱤᱨ ᱨᱮ ᱟ ᱠᱷᱟᱱ ᱫᱚ ᱨᱟ ᱟᱲᱟᱝ ᱮᱱᱟ, ᱚᱞ ᱨᱮ ᱤ ᱠᱷᱟᱱ ᱫᱚ ᱞᱤ ᱟᱲᱟᱝ ᱮᱱᱟ, ᱥᱮᱨᱟᱞᱤ᱾ ᱚᱱᱟᱛᱮ ᱟᱵᱚ ᱫᱚᱠᱚ ᱢᱮᱱᱟ ᱡᱮ ᱠᱮᱪᱮᱫ ᱟᱲᱟᱝ ᱨᱮᱱᱟᱜ ᱞᱮᱸᱜᱟ ᱯᱟᱦᱴᱟ ᱨᱮ ᱨᱟᱦᱟ ᱟᱲᱟᱝ ᱚᱞ ᱛᱟᱦᱮᱱᱟ ᱟᱨ ᱵᱟᱝᱠᱷᱟᱱ ᱫᱚ ᱡᱚᱡᱚᱢ ᱯᱟᱦᱴᱟ ᱨᱮ ᱨᱟᱦᱟ ᱟᱲᱟᱝ ᱚᱞ ᱛᱟᱦᱮᱱᱟ, ᱛᱚᱵᱮᱭᱮᱱᱟ ᱜᱮ ᱚᱱᱟ ᱫᱚ ᱟᱲᱟᱝᱚᱜᱼᱟ, ᱵᱟᱝᱠᱷᱟᱱ ᱫᱚ ᱵᱟᱝ ᱟᱲᱟᱝᱚᱜᱼᱟ᱾ ᱟᱨ ᱱᱚᱜᱼᱚ ᱱᱟ ᱢᱤᱫᱴᱮᱱ ᱵᱚᱱ ᱧᱮᱞᱟ ᱪᱟᱭᱞᱚᱢ, ᱪᱟᱭ, ᱱᱚᱰᱮ ᱫᱚ ᱱᱟᱜ ᱩᱭ ᱨᱮᱫᱚ ᱚᱠᱟ ᱨᱟᱦᱟ ᱟᱲᱟᱝ ᱦᱚᱸ ᱵᱟᱹᱱᱩᱜᱼᱟ, ᱚᱱᱟᱛᱮ ᱱᱚᱰᱮ ᱫᱚ ᱪᱟᱭ ᱨᱮᱜᱮ ᱢᱩᱪᱟᱹᱫ ᱮᱱᱟ᱾ ᱡᱮ ᱭᱳ, ᱭᱟ, ᱭᱤ, ᱭᱩ, ᱱᱚᱣᱟ ᱠᱚᱫᱚ ᱵᱟᱝ ᱟᱲᱟᱝᱚᱜ ᱠᱟᱱᱟ ᱱᱚᱰᱮ ᱫᱚ᱾ ᱪᱮᱫᱟᱜ ᱥᱮ ᱩᱭ ᱛᱟᱭᱚᱢ ᱫᱚ ᱪᱮᱫ ᱦᱚᱸ ᱨᱟᱦᱟ ᱟᱲᱟᱝ ᱵᱟᱹᱱᱩᱜᱼᱟ᱾ ᱡᱩᱫᱤ ᱡᱟᱦᱟᱸ ᱜᱮ ᱨᱟᱦᱟ ᱟᱲᱟᱝ ᱛᱟᱦᱮᱸ ᱠᱚᱜᱼᱟ, ᱚᱱᱟ ᱞᱮᱠᱟᱛᱮ ᱟᱲᱟᱝ ᱠᱚᱜᱼᱟ, ᱟᱫᱚ ᱱᱚᱰᱮ ᱫᱚ ᱵᱟᱹᱱᱩᱜ ᱟᱠᱟᱫᱼᱟ᱾ ᱪᱟᱭᱞᱚᱢ᱾ ᱡᱩᱫᱤ ᱟ ᱛᱟᱦᱮᱸ ᱠᱚᱜᱼᱟ, ᱪᱟᱭᱟᱞᱚᱢ ᱦᱩᱭ ᱠᱚᱜᱼᱟ, ᱵᱟᱠᱷᱟᱱ ᱫᱚ ᱪᱟᱭᱩᱞᱚᱢ, ᱩ ᱡᱩᱫᱤ ᱛᱟᱦᱮᱸ ᱠᱚᱜᱼᱟ, ᱮᱱᱠᱷᱟᱱ ᱚᱱᱟ ᱢᱟ, ᱱᱚᱣᱟ ᱟᱹᱲᱟᱹ ᱢᱟ ᱚᱱᱠᱟ ᱢᱟ ᱵᱟᱵᱚ ᱨᱚᱲᱟ, ᱱᱚᱰᱮ ᱫᱚ ᱪᱟᱭᱞᱚᱢ ᱜᱮᱵᱚ ᱨᱚᱲᱟ᱾ ᱪᱟᱭᱞᱚᱢ ᱜᱮᱵᱚ ᱨᱚᱲ ᱠᱷᱟᱹᱛᱤᱨ ᱛᱮ ᱩᱭ ᱫᱚ ᱦᱟᱸᱜ ᱚᱱᱮ ᱮᱴᱟᱜ ᱤᱭᱟᱹ ᱛᱮᱫᱚ ᱪᱮᱫ ᱵᱚᱱ ᱢᱮᱱᱟ, ᱦᱚᱲᱚᱛ ᱠᱮᱫ ᱞᱮᱠᱟ, ᱪᱟᱭᱞᱚᱢ᱾ ᱡᱟᱦᱟᱸ ᱡᱟᱦᱟᱸ ᱪᱤᱠᱤ ᱠᱚᱨᱮ ᱡᱩᱫᱤ ᱟᱹᱲᱟᱹ ᱛᱟᱞᱟᱨᱮ ᱚᱱᱟ ᱪᱤᱠᱤ ᱨᱮ ᱡᱩᱫᱤ ᱚᱠᱟ ᱦᱚᱸ ᱨᱟᱦᱟ ᱟᱲᱟᱝ ᱵᱟᱹᱱᱩᱜ ᱟᱠᱟᱫᱼᱟ, ᱮᱱᱠᱷᱟᱱ ᱚᱸᱰᱮ ᱫᱚ ᱚᱱᱟ ᱫᱚ ᱱᱟᱦᱟᱜ ᱟᱛᱨᱟ ᱜᱮ ᱟᱲᱟᱝᱚᱜ ᱠᱟᱱ ᱞᱮᱠᱟ ᱵᱩᱡᱷᱟᱹᱜᱼᱟ᱾ ᱪᱟᱭᱞᱚᱢ᱾ ᱢᱮᱢ, ᱚᱱᱟᱴᱟᱜ ᱡᱚ ᱠᱩᱲᱤ ᱛᱮᱢ ᱞᱟᱹᱭ ᱠᱮᱜᱼᱟ, ᱱᱚᱣᱟᱴᱟᱜ ᱠᱩᱲᱤ ᱠᱤ ᱠᱩᱲᱤᱫ? ᱱᱚᱣᱟᱴᱟᱜ ᱵᱟᱹᱧ ᱵᱩᱡᱷᱟᱹᱣ ᱫᱟᱲᱮᱭᱟᱫᱟ᱾ ᱠᱩᱲᱤᱫ? ᱦᱮᱸ, ᱫᱚ ᱟᱲᱟᱝᱚᱜᱼᱟ ᱥᱮ ᱠᱩᱲᱤᱫ ᱭᱳ ᱞᱮᱠᱟ ᱟᱲᱟᱝᱚᱜᱼᱟ? ᱠᱩᱲᱤᱫ, ᱠᱩᱲᱤᱫ, ᱛᱟᱹᱯᱩᱜ ᱜᱮ ᱟᱲᱟᱝᱚᱜᱼᱟ᱾ ᱚ, ᱛᱟᱹᱯᱩᱜ᱾ ᱦᱳᱭ, ᱠᱩᱲᱤᱫ᱾ ᱪᱮᱫᱟᱜ ᱥᱮ ᱱᱚᱣᱟ ᱩᱫ ᱫᱚ ᱛᱟᱹᱯᱩᱜ ᱠᱮᱪᱮᱫ ᱟᱲᱟᱝ ᱚᱞ ᱠᱟᱱᱟ᱾ ᱠᱩᱲᱤᱫ ᱛᱤᱱ ᱡᱚᱦᱚᱜ ᱵᱚ ᱢᱮᱱᱟ, ᱚᱱᱟ ᱠᱩᱲᱤᱫ ᱫᱚ ᱟᱵᱚ ᱫᱚ ᱟᱹᱲᱟᱹ ᱜᱮ ᱛᱟᱹᱯᱩᱜ ᱜᱮᱵᱚ ᱟᱲᱟᱝ ᱦᱚᱪᱚᱭᱟ ᱨᱚᱲ ᱡᱚᱦᱚᱜ᱾ ᱟᱫᱚ ᱛᱟᱹᱯᱩᱜ ᱜᱮᱵᱚᱱ ᱟᱲᱟᱝ ᱦᱚᱪᱚᱭ ᱠᱷᱟᱹᱛᱤᱨ ᱛᱮ ᱱᱚᱰᱮ ᱩᱫ ᱨᱮᱫᱚ ᱚᱦᱚᱫ ᱫᱚ ᱵᱟᱵᱚ ᱞᱟᱜᱟᱣᱮᱜᱼᱟ᱾ ᱠᱩᱲᱤᱫ ᱡᱩᱫᱤ ᱵᱚᱱ ᱢᱮᱱᱟ, ᱠᱩᱲᱤᱫ, ᱠᱩᱲᱤᱫ ᱵᱚᱱ ᱢᱮᱱᱠᱷᱟᱱ ᱫᱚ ᱩᱱ ᱡᱚᱦᱚᱜ ᱫᱚ ᱪᱮᱫ ᱪᱤᱠᱟᱹᱜᱼᱟ? ᱩᱫ ᱨᱮ ᱚᱦᱚᱫ ᱞᱟᱜᱟᱣ ᱞᱮ ᱮᱱᱟᱝ ᱜᱮ ᱠᱩᱲᱤᱫ ᱢᱮᱱᱛᱮ ᱫᱚ ᱟᱲᱟᱝᱚᱜᱼᱟ᱾ ᱟᱪᱪᱷᱟ, ᱴᱷᱤᱠ᱾ PDF ᱠᱟᱱᱟ ᱥᱮ ᱱᱚᱣᱟ ᱨᱮ ᱟᱹᱞᱤᱧ ᱦᱳᱭ, ᱠᱩᱲᱤᱫ ᱡᱟᱦᱟᱸᱢ ᱞᱟᱹᱭᱮᱜᱼᱟ, ᱚᱱᱟ ᱠᱩᱲᱤᱫ, ᱚᱱᱟ ᱟᱲᱟᱝ ᱞᱮᱠᱟ ᱚᱞ ᱠᱷᱟᱱ ᱫᱚ ᱚᱸᱰᱮ ᱚᱦᱚᱫ ᱞᱟᱜᱟᱣ ᱠᱚᱜᱼᱟ᱾ ᱮᱱᱠᱷᱟᱱ ᱚᱱᱠᱟ ᱫᱚ ᱟᱵᱚ ᱫᱚ ᱱᱚᱣᱟ ᱟᱹᱲᱟᱹ ᱫᱚ ᱵᱟᱵᱚ ᱨᱚᱲᱟ᱾ ᱱᱚᱣᱟ ᱟᱹᱲᱟᱹ ᱫᱚ ᱟᱵᱚ ᱫᱚ ᱛᱟᱹᱯᱩᱜ ᱜᱮᱵᱚ ᱟᱲᱟᱝ ᱦᱚᱪᱚᱭᱟ᱾ ᱠᱩᱲᱤᱫ ᱚᱱᱟᱛᱮ ᱱᱟᱜ᱾ ᱩᱫ, ᱩᱫ ᱠᱟᱱᱟ ᱥᱮ ᱱᱚᱣᱟ ᱫᱚ? ᱠᱩᱲᱤᱫ᱾ ᱟᱨᱦᱚᱸ ᱚᱱᱠᱟ ᱟᱨ ᱜᱮ ᱢᱤᱫᱴᱮᱡ, ᱱᱚᱜᱼᱚᱭ ᱱᱚᱰᱮ ᱵᱟᱹᱞᱤᱧ ᱵᱩᱡᱷᱟᱹᱣ ᱫᱟᱲᱮᱭᱟᱫᱟ, ᱡᱚ ᱵᱟᱵᱟ ᱢᱮᱱᱟᱜᱼᱟ, ᱵᱚᱸᱜᱟ ᱵᱟᱵᱟ ᱠᱤ, ᱚᱸᱰᱮ ᱞᱟᱛᱟᱨ ᱵᱮᱱ, ᱦᱮᱸ, ᱱᱚᱰᱮ, ᱱᱚᱰᱮ᱾ ᱵᱚᱸᱜᱟ ᱵᱩᱨᱩ ᱫᱚ, ᱱᱚᱣᱟ ᱫᱚ ᱩᱵᱫᱟᱹ ᱫᱚ ᱪᱤᱠᱟᱹᱛᱮ ᱟᱲᱟᱝᱚᱜ ᱠᱟᱱᱟ? ᱞᱟᱛᱟᱨ ᱨᱮᱱᱟᱜ ᱚ ᱠᱮ ᱪᱮᱠᱟ? ᱦᱳᱭ, ᱱᱚᱣᱟ ᱫᱚ ᱦᱩᱲᱩ ᱵᱚᱸᱜᱟ ᱵᱩᱨᱩ᱾ ᱱᱚᱣᱟ ᱫᱚ ᱵᱩᱨᱩ᱾ ᱚᱞ ᱫᱚ ᱱᱚᱝᱠᱟ ᱜᱮ ᱚᱞᱚᱜᱚᱜᱼᱟ, ᱤᱠᱷᱟᱹᱱ ᱟᱲᱟᱝ ᱫᱚ ᱟᱵᱚ ᱫᱚ ᱚᱱᱠᱟ ᱜᱮ᱾ ᱪᱮᱫᱟᱜ ᱥᱮ ᱦᱩᱲᱩ ᱫᱚ ᱦᱩᱲᱩ ᱜᱮᱵᱚᱱ ᱢᱮᱱᱟ᱾ ᱟᱫᱚ ᱟᱹᱰᱤ ᱦᱚᱲ ᱱᱚᱣᱟ ᱠᱚ ᱞᱟᱹᱭᱟ ᱡᱮ ᱦᱩᱲᱩ ᱡᱩᱫᱤ ᱵᱚᱱ ᱢᱮᱱᱮᱫ ᱠᱷᱟᱱ ᱫᱚ ᱪᱮᱫᱟᱜ ᱩ ᱜᱮ ᱵᱟᱵᱚᱱ ᱞᱟᱜᱟᱣᱟ? ᱵᱩᱨᱩ ᱵᱚ ᱞᱟᱹᱭᱮᱫ ᱠᱷᱟᱱ ᱪᱮᱫᱟᱜ ᱩ ᱜᱮ ᱵᱟᱵᱚᱱ ᱞᱟᱜᱟᱣᱟ? ᱟᱫᱚ ᱱᱚᱣᱟ ᱟᱹᱲᱟᱹ ᱠᱚᱫᱚ ᱱᱚᱝᱠᱟ ᱜᱮ, ᱢᱟᱱᱮ ᱜᱩᱨᱩ ᱜᱚᱢᱠᱮ ᱚᱞ ᱦᱚᱴᱚ ᱟᱠᱟᱫᱟ᱾ ᱟᱫᱚ ᱱᱤᱛᱚᱜ ᱫᱷᱟᱹᱵᱤᱡ ᱦᱚᱸ ᱟᱹᱰᱤ ᱦᱚᱲ ᱚᱱᱟ ᱠᱚᱱᱴᱨᱳᱵᱷᱟᱨᱥᱤ, ᱱᱚᱣᱟ ᱟᱹᱲᱟᱹ ᱠᱚᱫᱚ ᱟᱹᱰᱤ ᱠᱚᱱᱴᱨᱳᱵᱷᱟᱨᱥᱤᱭᱟᱠᱚ ᱡᱮ ᱟᱵᱚ ᱢᱟ ᱦᱩᱲᱩ ᱵᱚᱱ ᱞᱟᱹᱭ ᱠᱮᱫᱟ, ᱚ ᱵᱚ ᱞᱟᱜᱟᱣᱮᱫᱼᱟ᱾ ᱛᱚᱵᱮ ᱛᱤᱱᱟᱹᱜ ᱜᱟᱱ ᱡᱤᱱᱤᱥ ᱨᱮ ᱢᱟᱱᱟᱣ ᱵᱟᱛᱟᱣ ᱞᱟᱹᱠᱛᱤ ᱠᱟᱱᱟ᱾ ᱢᱟᱱᱟᱣ ᱵᱟᱛᱟᱣ ᱠᱟᱛᱮ ᱡᱩᱫᱤ ᱟᱵᱚ ᱦᱩᱲᱩ ᱱᱚᱝᱠᱟ ᱵᱚ ᱚᱞ ᱠᱷᱟᱱ ᱢᱟ ᱱᱟᱯᱟᱭ ᱠᱟᱛᱷᱟ, ᱟᱨ ᱡᱩᱫᱤ ᱢᱤᱫ ᱦᱚᱲ ᱵᱟᱭ ᱢᱟᱱᱟᱣᱟ ᱟᱨ ᱩ ᱜᱮ ᱚᱞᱟᱭ, ᱮᱱᱠᱷᱟᱱ ᱩᱱᱤ ᱫᱚ ᱚᱱᱠᱟ ᱜᱮ ᱚᱞᱟᱭ, ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱛᱚᱵᱮ ᱚᱱᱮ ᱛᱤᱱᱟᱹᱜ ᱜᱟᱱ ᱜᱩᱨᱩ ᱠᱚᱣᱟᱜ ᱠᱟᱛᱷᱟ ᱫᱚ ᱚᱱᱟ ᱫᱚ ᱢᱟᱱᱟᱣ ᱦᱩᱭᱩᱜᱼᱟ᱾ ᱟᱨ ᱱᱚᱣᱟ ᱫᱚ ᱱᱟᱦᱟᱜ ᱚ ᱫᱚ ᱚ ᱜᱮ ᱞᱟᱜᱟᱜ ᱠᱟᱱᱟ, ᱛᱚᱵᱮ ᱟᱲᱟᱝ ᱟᱵᱚᱱ ᱦᱩᱲᱩ ᱜᱮ᱾ ᱱᱚᱣᱟ ᱦᱚᱸ ᱵᱚᱸᱜᱟ ᱵᱩᱨᱩ ᱚ ᱜᱮ ᱞᱟᱜᱟᱜ ᱠᱟᱱᱟ, ᱤᱠᱷᱟᱹᱱ ᱟᱲᱟᱝ ᱟᱵᱚᱱ ᱵᱩᱨᱩ᱾ ᱟᱪᱪᱷᱟ᱾ ᱟᱨ ᱱᱚᱣᱟ ᱠᱚᱫᱚ ᱦᱟᱸᱜ, ᱱᱚᱣᱟ ᱦᱩᱲᱩ ᱵᱚ ᱞᱟᱹᱭ ᱠᱮᱫ, ᱱᱚᱣᱟ ᱵᱩᱨᱩ ᱵᱚ ᱞᱟᱹᱭ ᱠᱮᱫ ᱠᱷᱟᱹᱛᱤᱨ ᱛᱮ ᱱᱚᱣᱟ ᱦᱚᱸ ᱛᱩᱣᱟ ᱵᱚ ᱞᱟᱹᱭᱟ, ᱛᱩᱣᱟ᱾ ᱚᱱᱠᱟ ᱠᱟᱛᱷᱟ ᱫᱚ ᱵᱟᱝ ᱠᱟᱱᱟ, ᱱᱚᱣᱟ ᱫᱚ ᱛᱚᱣᱟ ᱜᱮᱵᱚ ᱞᱟᱹᱭᱟ᱾ ᱟᱭᱳ, ᱛᱚᱣᱟ, ᱟᱭᱳ, ᱦᱩᱲᱩ, ᱵᱚᱸᱜᱟ ᱵᱩᱨᱩ᱾ ᱵᱚᱸᱜᱟ ᱵᱩᱨᱩ᱾ ᱦᱳᱭ, ᱟᱫᱚ ᱱᱚᱣᱟ ᱠᱚᱫᱚ ᱡᱟᱦᱟᱸᱭ ᱜᱩᱨᱩ ᱜᱚᱢᱠᱮ ᱯᱟᱛᱷᱟᱢ ᱯᱩᱛᱷᱤ ᱠᱚ ᱯᱟᱲᱦᱟᱣ ᱟᱠᱟᱫᱟ, ᱩᱱᱠᱩ ᱠᱚᱫᱚ ᱢᱟᱱᱟᱣ ᱵᱟᱛᱟᱣᱮᱫᱼᱟ ᱠᱚ ᱡᱮ ᱦᱳᱭ, ᱴᱷᱤᱠ ᱜᱮᱭᱟ, ᱦᱩᱲᱩ ᱵᱚ ᱢᱮᱱᱟ, ᱤᱠᱷᱟᱹᱱ ᱚᱞ ᱫᱚ ᱱᱚᱝᱠᱟ ᱜᱮᱵᱚᱱ ᱚᱞᱟ᱾ ᱵᱚᱸᱜᱟ ᱵᱩᱨᱩ, ᱢᱟᱨᱟᱝ ᱵᱩᱨᱩ, ᱢᱟᱨᱟᱝ ᱵᱩᱨᱩ ᱨᱮᱦᱚᱸ ᱵᱩᱨᱩ ᱱᱚᱝᱠᱟ ᱵᱚ ᱚᱞᱟ᱾ ᱚᱸᱰᱮ ᱦᱚᱸ ᱱᱚᱣᱟ ᱜᱮ ᱞᱟᱜᱟᱜᱼᱟ᱾ ᱟᱫᱚ ᱠᱷᱟᱱ ᱱᱚᱣᱟ ᱫᱚ ᱴᱷᱤᱠᱟᱹ ᱠᱟᱜ ᱟᱨ ᱢᱟᱱᱟᱣ ᱵᱟᱛᱟᱣ ᱠᱟᱛᱷᱟ ᱠᱟᱱᱟ᱾ ᱟᱪᱪᱷᱟ᱾ ᱦᱮᱸ᱾ ᱦᱳᱭ, ᱟᱨ ᱚᱱᱠᱟ ᱪᱮᱫ ᱱᱚᱣᱟ ᱠᱚᱨᱮ ᱡᱩᱫᱤ ᱡᱟᱦᱟᱸ ᱰᱟᱣᱩᱴ ᱢᱮᱱᱟᱜ ᱛᱟᱵᱚᱱᱟ, ᱞᱟᱹᱭ ᱛᱟᱵᱚᱱ ᱯᱮ᱾ ᱡᱟᱦᱟᱱᱟᱜ ᱯᱮ ᱞᱟᱹᱭ ᱠᱷᱟᱱ ᱞᱟᱹᱭ ᱯᱮ, ᱟᱨ ᱱᱚᱝᱠᱟ ᱟᱞᱮ ᱫᱚ ᱱᱟᱦᱟᱜ ᱞᱮ ᱠᱩᱞᱤ ᱜᱮᱭᱟ, ᱚᱱᱠᱟ ᱡᱩᱫᱤ ᱯᱮ ᱫᱮᱠᱷᱟᱣ ᱛᱤᱭᱳᱜ ᱠᱷᱟᱱ᱾ ᱦᱳᱭ᱾ ᱟᱨ ᱫᱟᱹᱭ, ᱟᱢ ᱪᱮᱫ ᱮᱢ ᱥᱟᱯᱲᱟᱣ ᱟᱠᱟᱫᱟ ᱯᱟᱹᱨᱥᱤ ᱯᱟᱨ ᱨᱮᱭᱟᱜ? ᱛᱮᱦᱮᱧ ᱫᱚ ᱵᱟᱹᱧ ᱥᱟᱯᱲᱟᱣ ᱠᱟᱜᱼᱟ, ᱱᱩᱠᱩ ᱜᱮᱞᱟᱝ ᱯᱟᱲᱦᱟᱣ ᱦᱚᱪᱚ ᱠᱚᱣᱟ ᱛᱮᱦᱮᱧ ᱫᱚ᱾ ᱟᱨ ᱫᱤᱱ, ᱵᱟᱠᱷᱟᱡ ᱱᱩᱠᱩ ᱫᱚ ᱠᱷᱟᱹᱞᱤ ᱟᱸᱡᱚᱢ, ᱞᱟᱹᱭ ᱤᱫᱤᱭᱟ ᱯᱟᱲᱦᱟᱣ ᱦᱚᱪᱚ ᱞᱟᱹᱠᱛᱤ ᱠᱟᱱᱟ, ᱦᱳᱭ᱾ ᱟᱪᱪᱷᱟ, ᱚᱠᱚᱭ ᱠᱚ ᱱᱟᱣᱟ ᱜᱮ ᱪᱮᱫᱚᱜ ᱦᱚᱲ ᱡᱩᱫᱤ ᱢᱮᱱᱟᱜ ᱯᱮ ᱛᱟᱵᱚᱱᱟ, ᱱᱟᱣᱟ ᱩᱛᱟᱹᱨ ᱜᱮ ᱟᱹᱲᱟᱹ ᱥᱮ ᱣᱟᱨᱰ ᱠᱚ ᱵᱮᱱᱟᱣ ᱯᱮ ᱪᱮᱫᱚᱜ ᱠᱟᱱᱟ, ᱱᱚᱣᱟ ᱯᱮ ᱯᱟᱲᱦᱟᱣᱟ? ᱱᱚᱰᱮ ᱱᱤᱛᱚᱜ ᱡᱟᱦᱟᱸ ᱤᱧᱤᱧ ᱯᱟᱲᱦᱟᱣ ᱠᱮᱭᱟ, ᱚᱱᱟᱜᱮ᱾ ᱱᱚᱣᱟ ᱯᱮ ᱯᱟᱲᱦᱟᱣᱟ ᱥᱮ ᱟᱨ ᱡᱟᱦᱟᱱᱟᱜ ᱯᱮ ᱧᱮᱞᱟ ᱮᱴᱟᱜᱟᱜ ᱠᱚ? ᱮᱴᱟᱜᱟᱜ ᱢᱟᱱᱮ ᱫᱚ ᱯᱟᱹᱨᱥᱤ ᱯᱚᱦᱟ, ᱯᱟᱹᱨᱥᱤ ᱚᱯᱟᱨ ᱨᱮᱱᱟᱜ ᱡᱩᱫᱤ ᱚᱱᱟ ᱵᱚᱱ ᱯᱟᱲᱦᱟᱣ ᱛᱮ ᱚᱸᱰᱮ ᱜᱮᱯᱮ ᱯᱟᱲᱦᱟᱣᱟ᱾ ᱚᱸᱰᱮ ᱧᱩᱛᱩᱢ ᱧᱮᱞ ᱠᱚ ᱚᱠᱚᱭ ᱠᱚ ᱢᱮᱱᱟᱜ ᱠᱚᱣᱟ? ᱚᱸᱰᱮ ᱜᱤᱛᱟ, ᱚᱱᱤᱛᱟ᱾ ᱟᱨ ᱵᱟᱠᱷᱟᱱ ᱱᱚᱣᱟ ᱯᱟᱹᱨᱥᱤ ᱯᱚᱦᱟ ᱨᱮᱱᱟᱜ ᱢᱤᱫᱴᱟᱝ ᱠᱟᱹᱦᱱᱤ ᱦᱩᱰᱤᱧ ᱢᱟᱪᱷᱟ ᱵᱚᱱ ᱯᱟᱲᱦᱟᱣᱟ᱾ ᱟᱫᱚ ᱚᱱᱟᱜᱮ ᱯᱟᱲᱦᱟᱣ ᱛᱟᱵᱚᱱ ᱯᱮ ᱛᱮᱦᱮᱧ ᱫᱚ, ᱦᱮᱸ, ᱱᱟᱥᱮᱱᱟᱜ ᱤᱧ ᱯᱟᱲᱦᱟᱣ ᱟᱯᱮ ᱠᱟᱱᱟ ᱱᱟᱦᱟᱜ᱾ ᱮᱱᱠᱷᱟᱱ ᱱᱚᱣᱟ ᱫᱚ ᱯᱟᱲᱦᱟᱣ ᱜᱚᱫᱟ ᱯᱮ᱾ ᱟᱨ ᱯᱟᱹᱨᱥᱤ ᱯᱚᱦᱟ ᱠᱚᱨᱮᱱᱟᱜ ᱦᱚᱸ ᱚᱠᱚᱭ ᱠᱚ ᱱᱟᱦᱟᱜ ᱱᱟᱥᱮ ᱪᱮᱫᱚᱜ ᱥᱟᱱᱟᱭᱮᱫ ᱠᱚᱣᱟ, ᱥᱤᱞᱟᱵᱚᱥ ᱨᱮ ᱢᱮᱱᱟᱜᱼᱟ ᱱᱚᱣᱟ ᱫᱚ᱾ ᱟᱫᱚ ᱱᱚᱣᱟ ᱠᱷᱚᱱ ᱡᱟᱦᱟᱸ ᱜᱮ ᱪᱮᱛᱟᱱ ᱨᱮ ᱛᱟᱦᱮᱸ ᱠᱟᱱᱟ ᱴᱚᱯᱤᱠ ᱠᱚ, ᱚᱱᱟ ᱠᱚ ᱡᱷᱚᱛᱚ ᱱᱟᱦᱟᱜ ᱞᱟᱦᱟᱛᱤᱧ ᱞᱟᱹᱭ ᱠᱟᱜᱼᱟ᱾ ᱥᱟᱨᱜᱟ, ᱱᱚᱣᱟ ᱫᱚ ᱦᱟᱸᱜ ᱥᱟᱨᱜᱟ ᱦᱚᱯᱚᱱ ᱨᱮᱭᱟᱜ ᱠᱟᱛᱷᱟ᱾ ᱱᱤᱭᱟᱹ ᱢᱤᱫᱴᱟᱝ ᱜᱮ ᱛᱮᱦᱮᱧ ᱫᱚᱵᱚᱱ ᱯᱟᱲᱦᱟᱣᱟ, ᱵᱟᱨᱭᱟ ᱯᱮᱡᱽ ᱨᱮᱱᱟᱜ ᱠᱟᱹᱦᱱᱤ ᱠᱟᱱᱟ, ᱦᱩᱰᱤᱧ ᱢᱟᱪᱷᱟ ᱠᱟᱹᱦᱱᱤ᱾ ᱱᱤᱭᱟᱹ ᱵᱚᱱ ᱯᱟᱲᱦᱟᱣ ᱛᱮ ᱟᱯᱮ ᱡᱟᱦᱟᱸ ᱜᱮ ᱢᱮᱱᱟᱜ ᱟᱠᱟᱫ ᱯᱮ ᱛᱟᱵᱚᱱᱟ, ᱟᱯᱮ ᱢᱤᱢᱤᱫᱴᱟᱝ ᱯᱟᱨᱟᱜᱨᱟᱯᱷ ᱯᱟᱲᱦᱟᱣ ᱛᱟᱵᱚᱱ ᱯᱮ᱾ ᱥᱟᱨᱜᱟ ᱦᱚᱯᱚᱱ ᱨᱮᱭᱟᱜ ᱠᱟᱛᱷᱟ, ᱱᱚᱣᱟ ᱫᱚ ᱢᱤᱫᱴᱟᱝ ᱦᱩᱰᱤᱧ ᱢᱟᱪᱷᱟ ᱠᱟᱹᱦᱱᱤ ᱠᱟᱱᱟ, ᱯᱟᱹᱨᱥᱤ ᱯᱚᱦᱟ ᱨᱮᱱᱟᱜ ᱠᱟᱱᱟ᱾ ᱢᱤᱫᱴᱟᱝ ᱥᱟᱨᱜᱟ ᱦᱚᱯᱚᱱ ᱰᱷᱩᱞᱟᱹ ᱪᱮᱛᱟᱱ ᱨᱮᱭ ᱫᱟᱬᱟ ᱵᱟᱲᱟᱭ ᱠᱟᱱ ᱛᱟᱦᱮᱸᱫ᱾ ᱩᱱ ᱡᱚᱦᱚᱜ ᱪᱮᱫ ᱪᱚ ᱟᱹᱰᱤ ᱥᱤᱵᱤᱞ ᱜᱮ ᱥᱚ ᱠᱮᱫᱮᱭᱟ᱾ ᱜᱚᱴᱟᱭ ᱠᱚᱭᱚᱜ ᱟᱹᱪᱩᱨ ᱠᱮᱫᱼᱟ᱾ ᱟᱫᱚᱭ ᱧᱮᱞ ᱧᱟᱢ ᱠᱮᱫᱼᱟ, ᱢᱤᱫ ᱴᱷᱮᱱ ᱟᱹᱰᱤ ᱪᱮᱦᱨᱟ ᱯᱟᱴᱟ ᱞᱚᱯᱟᱜ ᱨᱮ ᱠᱟᱭᱨᱟ ᱵᱤᱞᱤ ᱢᱮᱱᱟᱜᱼᱟ᱾ ᱚᱱᱟᱜᱮ ᱚᱱᱠᱟ ᱥᱤᱵᱤᱞ ᱥᱚ ᱠᱟᱱᱟ, ᱡᱚᱡᱚᱢ ᱜᱮ ᱥᱟᱱᱟ ᱠᱮᱫᱮᱭᱟ᱾ ᱩᱱᱤ ᱫᱚ ᱟᱫᱚ ᱟᱡ ᱟᱭᱳ ᱴᱷᱮᱱᱮ ᱫᱟᱹᱲ ᱥᱮᱱ ᱮᱱᱟ ᱟᱨ ᱮ ᱞᱟᱹᱭ ᱜᱚᱫ ᱟᱫᱮᱭᱟ, ᱢᱮᱱ ᱠᱮᱫᱟᱭ, "ᱟᱭᱳ, ᱚᱱᱛᱮ ᱨᱮ ᱢᱤᱫᱴᱷᱮᱱ ᱡᱚᱢᱟᱜ ᱤᱧ ᱧᱮᱞ ᱚᱴᱚ ᱟᱠᱟᱫᱼᱟ᱾ ᱢᱤᱫᱴᱟᱝ ᱯᱟᱴᱟ ᱞᱚᱯᱟᱜ ᱨᱮ ᱢᱮᱱᱟᱜᱼᱟ, ᱥᱤᱵᱤᱞ ᱜᱮ ᱥᱚ ᱠᱟᱱᱟ, ᱫᱮᱞᱟ ᱞᱟᱝ ᱡᱚᱢᱟ᱾" ᱥᱟᱨᱜᱟ ᱮᱸᱜᱟᱭ ᱢᱮᱱ ᱜᱚᱫ ᱠᱮᱫᱼᱟ, "ᱵᱟᱵᱟ, ᱚᱱᱟ ᱫᱚ ᱫᱷᱟᱲᱟᱯ ᱠᱟᱱᱟ, ᱚᱱᱛᱮ ᱫᱚ ᱟᱞᱚ ᱟᱛᱟᱢᱟ᱾ ᱚᱸᱰᱮᱢ ᱵᱚᱞᱚ ᱟᱠᱟᱱ ᱠᱷᱟᱱ ᱜᱮ ᱚᱱᱟ ᱯᱟᱴᱟ ᱛᱮᱢ ᱫᱷᱟᱲᱟᱯ ᱜᱚᱡ ᱩᱛᱟᱹᱨᱚᱜᱼᱟ᱾ ᱟᱞᱚ ᱩᱛᱟᱹᱨ ᱟᱞᱚ ᱟᱛᱟᱢᱟ, ᱤᱧ ᱡᱚᱢᱟᱜ ᱤᱧ ᱟᱹᱜᱩᱣᱟᱢᱟ, ᱱᱚᱰᱮ ᱜᱮ ᱛᱟᱦᱮᱸ ᱦᱟᱱᱛᱟᱲᱚᱜ ᱢᱮ᱾ ᱛᱟᱦᱮᱱᱟ ᱪᱮᱢ ᱵᱟᱝ, ᱛᱟᱦᱮᱱᱟ ᱪᱮᱢ ᱵᱟᱝᱟ?" ᱥᱟᱨᱜᱟ ᱦᱚᱯᱚᱱᱮ ᱢᱮᱱ ᱜᱚᱫ ᱠᱮᱫᱼᱟ, "ᱛᱟᱦᱮᱱᱟᱹᱧ ᱫᱩ, ᱞᱚᱜᱚᱱ ᱨᱩᱣᱟᱹᱲ ᱦᱤᱡᱩᱜ ᱢᱮ᱾" ᱥᱟᱨᱜᱟ ᱮᱸᱜᱟ ᱫᱚ ᱦᱳᱭ ᱢᱮᱱ ᱠᱟᱛᱮ ᱟᱫᱚ ᱡᱚᱢᱟᱜ ᱧᱟᱧᱟᱢᱮ ᱥᱮᱱ ᱮᱱᱟ᱾ ᱥᱟᱨᱜᱟ ᱦᱚᱯᱚᱱ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫᱼᱟ᱾ ᱚᱱᱮ ᱧᱮᱞ ᱞᱮᱫ ᱡᱚᱢᱟᱜ ᱜᱮ ᱟᱹᱰᱤ ᱡᱚᱡᱚᱢ ᱥᱟᱱᱟ ᱠᱮᱫᱮᱭᱟ᱾ ᱟᱫᱚᱭ ᱫᱟᱹᱲ ᱥᱮᱱ ᱮᱱᱟ, ᱧᱮᱞ ᱠᱮᱜᱼᱟᱭ ᱚᱱᱟ ᱫᱚ ᱢᱮᱱᱟᱜ ᱜᱮᱭᱟ ᱟᱨ ᱪᱤᱞᱤ ᱦᱚᱸ ᱵᱟᱹᱱᱩᱜ ᱠᱚᱣᱟ᱾ ᱟᱫᱚ ᱩᱱᱤ ᱫᱚ ᱚᱱᱟ ᱞᱚᱯᱟᱜ ᱛᱮ ᱵᱚᱞᱚ ᱜᱚᱫ ᱮᱱᱟ ᱟᱨ ᱚᱱᱟ ᱡᱚᱢᱟᱜ ᱮ ᱜᱮᱨ ᱜᱚᱫ ᱠᱮᱫᱼᱟ᱾ ᱤᱱᱟᱹᱜ ᱠᱷᱟᱱ ᱜᱮ ᱪᱮᱫ ᱪᱚ ᱞᱟᱲᱟᱣ ᱜᱚᱫ ᱮᱱᱟ᱾ ᱥᱟᱨᱜᱟ ᱦᱚᱯᱚᱱᱮ ᱧᱤᱨ ᱠᱟᱱ ᱛᱟᱦᱮᱸ ᱰᱟᱸᱰᱟ ᱨᱮ ᱚᱱᱟ ᱯᱟᱴᱟ ᱛᱮ ᱫᱷᱟᱲᱟᱯ ᱜᱚᱫ ᱮᱱᱟ᱾ ᱪᱮᱸ ᱪᱮᱸ ᱟᱛᱮᱭ ᱨᱟᱜ ᱠᱮᱜᱼᱟ᱾ ᱨᱟᱜ ᱟᱸᱡᱚᱢ ᱠᱟᱛᱮ ᱟᱡ ᱟᱭᱳ ᱫᱟᱹᱲ ᱦᱮᱡ ᱮᱱᱟ᱾ ᱧᱮᱞ ᱠᱮᱫᱮᱭᱟᱭ, ᱦᱚᱯᱚᱱ ᱛᱮᱫ ᱜᱮ ᱚᱱᱟᱨᱮ ᱫᱷᱟᱲᱟᱯ ᱟᱠᱟᱱᱟ᱾ ᱵᱚᱦᱚᱜ ᱫᱚ ᱛᱟᱭ ᱧᱮᱞᱚᱜ ᱠᱟᱱ ᱜᱮᱭᱟ᱾ ᱥᱟᱨᱜᱟ ᱮᱸᱜᱟ ᱟᱹᱰᱤ ᱟᱸᱴᱮ ᱦᱟᱭᱪᱚᱜ ᱮᱱᱟ᱾ ᱟᱫᱚᱭ ᱢᱮᱱ ᱜᱚᱫ ᱠᱮᱫᱼᱟ, "ᱵᱟᱵᱟ, ᱟᱢ ᱢᱟᱧ ᱥᱮᱪᱮᱞᱮᱫ ᱢᱮᱜᱮ, ᱵᱟᱢ ᱵᱟᱛᱟᱣ ᱞᱮᱫᱼᱟ᱾ ᱢᱟᱥᱮ ᱟᱫᱚ ᱪᱮᱫ ᱤᱧ ᱪᱤᱠᱟᱹᱭᱟ?" ᱥᱟᱨᱜᱟ ᱦᱚᱯᱚᱱ ᱟᱭᱳ ᱟᱭᱳ ᱢᱮᱱ ᱠᱟᱛᱮ ᱚᱸᱰᱮ ᱜᱮ ᱜᱚᱡ ᱮᱱᱟ᱾ ᱟᱡ ᱟᱭᱳ ᱟᱹᱰᱤ ᱟᱸᱴ ᱮ ᱦᱟᱹᱭᱟᱹᱛ ᱮᱱᱟ᱾ ᱦᱟᱹᱭᱟᱹᱛ ᱫᱚ ᱱᱟᱦᱟᱜ ᱫᱩᱠ ᱮᱱᱟᱭ, ᱵᱷᱟᱵᱽᱱᱟᱭᱮᱱᱟᱭ᱾ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫ ᱛᱮᱜᱮ ᱥᱟᱨᱜᱟ ᱦᱚᱯᱚᱱᱮ ᱜᱚᱡ ᱮᱱᱟ᱾ ᱚᱱᱟᱛᱮ ᱟᱭᱳ ᱵᱟᱵᱟ ᱪᱮ ᱢᱟᱨᱟᱝ ᱦᱚᱲᱟᱜ ᱠᱟᱛᱷᱟ ᱫᱚᱠᱚ ᱵᱟᱛᱟᱣ ᱜᱮᱭᱟ᱾ ᱵᱟᱛᱟᱣ ᱜᱮᱭᱟ ᱠᱚ ᱢᱟᱱᱮ ᱫᱚ ᱦᱟᱸᱜ ᱵᱟᱛᱟᱣ ᱫᱚ ᱟᱸᱡᱚᱢᱟᱠᱚ, ᱟᱸᱡᱚᱢᱟᱠᱚ ᱩᱱᱤ ᱪᱮᱫ ᱮ ᱢᱮᱱ ᱮᱫᱟ, ᱟᱸᱡᱚᱢ ᱠᱟᱛᱮ ᱠᱚ ᱢᱟᱱᱟᱣ ᱵᱟᱛᱟᱣᱟ᱾ ᱱᱚᱜᱼᱚ ᱱᱚᱝᱠᱟ ᱱᱚᱣᱟ ᱟᱹᱰᱤ ᱥᱟᱫᱟ ᱥᱤᱫᱟᱹ ᱠᱟᱹᱦᱱᱤ ᱠᱟᱱᱟ, ᱢᱤᱫ ᱫᱷᱟᱣ ᱯᱟᱲᱦᱟᱣ